ᱵᱟᱲᱟᱭ ᱡᱚᱝ ᱤᱭᱩᱴᱩᱵᱽ ᱪᱮᱱᱮᱞ ᱥᱟᱶᱛᱮ ᱤᱧ ᱥᱚᱢᱤᱨ ᱢᱩᱨᱢᱩ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱟᱨ ᱡᱚᱦᱟᱨ᱾ ᱟᱵᱚ ᱥᱟᱱᱟᱢ ᱠᱚᱜᱮ ᱵᱚᱱ ᱵᱟᱰᱟᱭᱟ, ᱟᱵᱚ ᱱᱚᱣᱟ ᱵᱷᱟᱨᱚᱛ ᱫᱤᱥᱚᱢ ᱥᱟᱹᱫᱷᱤᱱ ᱢᱟᱲᱟᱝ ᱥᱮ ᱯᱷᱩᱨᱜᱟᱹᱞ ᱢᱟᱲᱟᱝ ᱫᱚ ᱟᱵᱚ ᱱᱚᱣᱟ ᱵᱷᱟᱨᱚᱛ ᱫᱤᱥᱚᱢ ᱨᱮ ᱤᱝᱨᱮᱡᱽ ᱠᱚᱣᱟᱜ ᱥᱟᱥᱚᱱ ᱛᱟᱦᱮᱸ ᱠᱟᱱᱟ᱾ ᱟᱨ ᱡᱚᱠᱷᱚᱱ ᱤᱝᱨᱮᱡᱽ ᱠᱚᱣᱟᱜ ᱥᱟᱥᱚᱱ ᱟᱵᱚ ᱱᱚᱣᱟ ᱫᱤᱥᱚᱢ ᱨᱮ ᱛᱟᱦᱮᱸ ᱠᱟᱱᱟ, ᱚᱱᱟ ᱚᱠᱛᱚ ᱫᱚ ᱤᱝᱨᱮᱡᱽ ᱠᱚ ᱟᱵᱚ ᱵᱷᱟᱨᱚᱛ ᱫᱤᱥᱚᱢ ᱨᱮᱱ ᱢᱟᱹᱱᱢᱤ ᱪᱮᱛᱟᱱ ᱟᱹᱰᱤ ᱠᱷᱟᱱ ᱟᱹᱰᱤ ᱜᱟᱱ ᱜᱮ ᱱᱟᱦᱟᱪᱟᱨ ᱠᱚ ᱪᱟᱞᱟᱣ ᱞᱮᱫᱟ᱾ ᱟᱵᱚ ᱫᱤᱥᱚᱢ ᱨᱮᱱ ᱢᱟᱹᱱᱢᱤ ᱠᱚᱠᱚ ᱨᱚᱰᱚᱡ ᱞᱮᱫ ᱠᱚᱣᱟ ᱟᱨ ᱠᱚ ᱥᱟᱥᱮᱛ ᱞᱮᱫ ᱠᱚᱣᱟ᱾ ᱤᱝᱨᱮᱡᱽ ᱠᱚᱣᱟᱜ ᱦᱚᱸ ᱚᱱᱟ ᱨᱚᱰᱚᱡ ᱥᱟᱥᱮᱛ ᱟᱨ ᱱᱟᱦᱟᱪᱟᱨ ᱥᱟᱦᱟᱣ ᱥᱟᱦᱟᱣ ᱛᱮ ᱢᱤᱫᱴᱟᱝ ᱚᱠᱛᱚ ᱫᱚ ᱟᱵᱚ ᱵᱷᱟᱨᱚᱛ ᱫᱤᱥᱚᱢ ᱨᱮᱱ ᱢᱟᱹᱱᱢᱤᱭᱟᱜ ᱥᱟᱦᱟᱣ ᱫᱟᱲᱮ ᱪᱟᱵᱟ ᱞᱮᱱ ᱛᱟᱠᱚᱣᱟ᱾ ᱟᱨ ᱤᱝᱨᱮᱡᱟᱜ ᱦᱚᱸ ᱚᱱᱟ ᱥᱳᱥᱚᱱ ᱥᱟᱦᱟᱣ ᱥᱟᱦᱟᱣ ᱛᱮ ᱟᱵᱚ ᱵᱷᱟᱨᱚᱛ ᱫᱤᱥᱚᱢ ᱨᱮᱱ ᱢᱟᱹᱱᱢᱤ ᱠᱚᱣᱟᱜ ᱫᱮᱭᱟ ᱵᱷᱤᱛ ᱨᱮ ᱡᱟᱞᱟᱫ ᱥᱟᱹᱛ ᱞᱮᱱ ᱛᱟᱠᱚᱣᱟ᱾ ᱟᱨ ᱡᱚᱠᱷᱚᱱ ᱜᱮ ᱥᱟᱦᱟᱣ ᱥᱟᱦᱟᱣ ᱛᱮ ᱟᱠᱚᱣᱟᱜ ᱫᱮᱭᱟ ᱵᱷᱤᱛ ᱨᱮ ᱡᱟᱞᱟᱫ ᱥᱟᱹᱛ ᱮᱱ ᱛᱟᱠᱚᱣᱟ, ᱚᱱᱟ ᱚᱠᱛᱚ ᱜᱮ ᱤᱝᱨᱮᱡᱽ ᱵᱤᱨᱩᱫᱽ ᱨᱮ ᱞᱟᱹᱲᱦᱟᱹᱭ ᱛᱮᱠᱚ ᱵᱟᱫᱽᱫᱷᱚᱭᱮᱱᱟ, ᱥᱮ ᱤᱝᱨᱮᱡᱟᱜ ᱥᱟᱥᱚᱱ ᱠᱷᱚᱱ ᱨᱮᱦᱟᱭ ᱧᱟᱢ ᱞᱟᱹᱜᱤᱫ ᱛᱮ ᱤᱝᱨᱮᱡᱽ ᱵᱤᱨᱩᱫᱽ ᱨᱮ ᱞᱟᱹᱲᱦᱟᱹᱭ ᱛᱮᱠᱚ ᱵᱟᱫᱽᱫᱷᱚ ᱞᱮᱱᱟ᱾ ᱤᱱᱟᱹ ᱚᱠᱛᱚ ᱤᱝᱨᱮᱡᱽ ᱵᱤᱨᱩᱫᱽ ᱨᱮ ᱟᱵᱚ ᱵᱷᱟᱨᱚᱛ ᱫᱤᱥᱚᱢ ᱨᱮᱭᱟᱜ ᱟᱹᱰᱤ ᱟᱭᱢᱟ ᱡᱟᱭᱜᱟ ᱨᱮ ᱟᱹᱰᱤ ᱟᱭᱢᱟ ᱜᱚᱴᱟᱝ ᱞᱟᱹᱲᱦᱟᱹᱭ ᱦᱩᱭ ᱞᱮᱱᱟ᱾ ᱡᱮᱢᱚᱱ ᱥᱟᱱᱛᱟᱲ ᱵᱤᱫᱽᱫᱨᱳᱦᱚ, ᱱᱤᱞ ᱵᱤᱫᱽᱫᱨᱳᱦᱚ, ᱢᱩᱱᱰᱟ ᱵᱤᱫᱽᱫᱨᱳᱦᱚ, ᱠᱳᱞ ᱵᱤᱫᱽᱫᱨᱳᱦᱚ, ᱱᱚᱝᱠᱟᱱᱟᱜ ᱟᱹᱰᱤ ᱟᱭᱢᱟ ᱞᱟᱹᱲᱦᱟᱹᱭ ᱦᱩᱭ ᱞᱮᱱᱟ᱾ ᱟᱨ ᱛᱮᱦᱮᱧᱟᱜ ᱟᱵᱚᱣᱟᱜ ᱱᱚᱣᱟ ᱵᱷᱤᱰᱤᱭᱳ ᱨᱮ ᱟᱞᱳᱪᱚᱱᱟ ᱨᱮᱭᱟᱜ ᱴᱚᱯᱤᱠ ᱫᱚ ᱦᱩᱭᱩᱜ ᱠᱟᱱᱟ ᱠᱳᱞ ᱵᱤᱫᱽᱫᱨᱳᱦᱚ᱾ ᱱᱚᱣᱟ ᱠᱳᱞ ᱵᱤᱫᱽᱫᱨᱳᱦᱚ ᱪᱮᱫ ᱠᱷᱟᱹᱛᱤᱨ ᱛᱮ ᱦᱩᱭ ᱠᱟᱱᱟ, ᱪᱮᱫᱟᱜ ᱦᱩᱭ ᱠᱟᱱᱟ, ᱥᱮ ᱱᱚᱣᱟ ᱠᱳᱞ ᱵᱤᱫᱽᱫᱨᱳᱦᱚ ᱨᱮᱭᱟᱜ ᱠᱟᱨᱚᱱ ᱪᱮᱫ ᱠᱟᱱᱟ, ᱚᱱᱟ ᱵᱟᱰᱟᱭ ᱞᱟᱦᱟ ᱟᱵᱚ ᱵᱟᱰᱟᱭ ᱦᱩᱭᱩᱜ ᱛᱟᱵᱚᱱᱟ ᱱᱚᱣᱟ ᱠᱳᱞ ᱵᱤᱫᱽᱫᱨᱳᱦᱚ ᱛᱤᱥ ᱦᱩᱭ ᱞᱮᱱᱟ, ᱟᱵᱚ ᱵᱷᱟᱨᱚᱛ ᱫᱤᱥᱚᱢ ᱨᱮᱭᱟᱜ ᱚᱠᱟ ᱮᱞᱟᱠᱟ ᱨᱮ ᱦᱩᱭ ᱞᱮᱱᱟ, ᱟᱨ ᱱᱚᱣᱟ ᱠᱳᱞ ᱵᱤᱫᱽᱫᱨᱳᱦᱚ ᱨᱮ ᱚᱠᱟ ᱜᱟᱛᱟᱠ ᱢᱟᱹᱱᱢᱤ ᱡᱚᱯᱲᱟᱣ ᱠᱚ ᱛᱟᱦᱮᱸ ᱠᱟᱱᱟ, ᱩᱱᱠᱩ ᱠᱚᱣᱟᱜ ᱡᱤᱵᱤᱠᱟ ᱜᱮ ᱵᱟᱝ ᱪᱮᱫ ᱛᱟᱦᱮᱸ ᱠᱟᱱ ᱛᱟᱠᱚᱣᱟ, ᱟᱨ ᱱᱚᱣᱟ ᱠᱳᱞ ᱵᱤᱫᱽᱫᱨᱳᱦᱚ ᱨᱮ ᱚᱠᱚᱭ ᱠᱚ ᱱᱮᱛᱨᱤᱛᱛᱚ ᱠᱚ ᱮᱢ ᱞᱮᱫᱟ, ᱥᱮ ᱚᱠᱚᱭ ᱠᱚᱣᱟᱜ ᱟᱹᱪᱩ ᱰᱩᱰᱮ ᱛᱮ ᱥᱮ ᱫᱳ ᱫᱮᱞᱟ ᱛᱮ ᱱᱚᱣᱟ ᱞᱟᱹᱲᱦᱟᱹᱭ ᱦᱩᱭ ᱞᱮᱱᱟ, ᱚᱱᱟ ᱯᱳᱭᱞᱳ ᱵᱚᱱ ᱵᱟᱲᱟᱭᱟ᱾ ᱛᱟᱨᱯᱚᱨᱮ ᱠᱳᱞ ᱵᱤᱫᱽᱫᱨᱳᱦᱚ ᱪᱮᱫ ᱠᱷᱟᱹᱛᱤᱨ ᱛᱮ ᱦᱩᱭ ᱠᱟᱱᱟ ᱥᱮ ᱠᱟᱨᱚᱱ ᱪᱮᱫ ᱠᱟᱱᱟ, ᱚᱱᱟ ᱠᱚᱫᱚ ᱯᱚᱨ ᱯᱚᱨ ᱵᱚᱱ ᱟᱞᱳᱪᱚᱱᱟᱭᱟ᱾ ᱠᱳᱞ ᱵᱤᱫᱽᱫᱨᱳᱦᱚ ᱫᱚ ᱦᱩᱭ ᱞᱮᱱᱟ 19ᱥᱚ ᱥᱚᱛᱟᱵᱫᱤ ᱨᱮᱭᱟᱜ ᱛᱟᱞᱟᱢᱟᱞᱟ ᱧᱚᱜ ᱚᱠᱛᱮ, 1831-32 ᱥᱟᱞ ᱱᱟᱜᱟᱫ᱾ ᱚᱱᱟ ᱞᱟᱦᱟ ᱦᱚᱸ ᱦᱩᱰᱤᱧ ᱫᱷᱟᱨᱟ ᱧᱚᱜᱟᱜ ᱞᱟᱹᱲᱦᱟᱹᱭ ᱠᱚᱫᱚ ᱦᱩᱭ ᱞᱮᱱ ᱜᱮᱭᱟ, ᱢᱮᱱᱠᱷᱟᱱ 1831-32 ᱥᱟᱞ ᱨᱮᱜᱮ ᱱᱚᱣᱟ ᱠᱳᱞ ᱵᱤᱫᱽᱫᱨᱳᱦᱚ ᱫᱚ ᱟᱹᱰᱤ ᱢᱟᱨᱟᱝ ᱨᱩᱯ ᱮ ᱫᱷᱟᱨᱚᱱ ᱞᱮᱫᱟ᱾ ᱱᱚᱣᱟ ᱠᱳᱞ ᱵᱤᱫᱽᱫᱨᱳᱦᱚ ᱦᱩᱭ ᱞᱮᱱᱟ ᱟᱵᱚ ᱵᱷᱟᱨᱚᱛ ᱫᱤᱥᱚᱢ ᱨᱮᱭᱟᱜ ᱱᱤᱛᱚᱜ ᱡᱟᱦᱟᱸ ᱡᱷᱟᱲᱠᱷᱚᱸᱰ ᱨᱟᱡᱽᱡᱚ ᱢᱮᱱᱟᱜ ᱟᱠᱟᱫᱟ, ᱚᱱᱟ ᱡᱷᱟᱲᱠᱷᱚᱸᱰ ᱨᱟᱡᱽᱡᱚ ᱨᱮᱭᱟᱜ ᱪᱷᱳᱴᱳ ᱱᱟᱜᱽᱯᱩᱨ ᱮᱞᱟᱠᱟ ᱨᱮ᱾ ᱟᱨ ᱚᱱᱟ ᱪᱷᱳᱴᱳ ᱱᱟᱜᱽᱯᱩᱨ ᱮᱞᱟᱠᱟ ᱠᱷᱚᱱ ᱱᱚᱣᱟ ᱠᱳᱞ ᱵᱤᱫᱽᱫᱨᱳᱦᱚ ᱪᱷᱚᱲᱟᱣ ᱞᱮᱱᱟ ᱨᱟᱸᱪᱤ, ᱥᱤᱝᱵᱷᱩᱢ, ᱢᱟᱱᱵᱷᱩᱢ, ᱯᱟᱞᱟᱢᱟᱣ ᱮᱞᱟᱠᱟ ᱠᱚᱨᱮ᱾ ᱟᱨ ᱚᱱᱟ ᱪᱷᱳᱴᱳ ᱱᱟᱜᱽᱯᱩᱨ, ᱨᱟᱸᱪᱤ, ᱥᱤᱝᱵᱷᱩᱢ, ᱢᱟᱱᱵᱷᱩᱢ, ᱯᱟᱞᱟᱢᱟᱣ ᱮᱞᱟᱠᱟ ᱨᱮ ᱠᱳᱞ ᱧᱩᱛᱩᱢᱟᱱ ᱟᱹᱫᱤᱵᱟᱹᱥᱤ ᱜᱟᱛᱟᱠ ᱢᱟᱹᱱᱢᱤ ᱦᱳ, ᱢᱩᱱᱰᱟᱹ, ᱳᱨᱟᱣ ᱠᱚᱣᱟᱜ ᱵᱚᱥᱚᱵᱟᱥ ᱛᱟᱦᱮᱸ ᱠᱟᱱ ᱛᱟᱠᱚᱣᱟ᱾ ᱟᱨ ᱩᱱᱠᱩ ᱦᱚᱸ ᱤᱝᱨᱮᱡᱽ ᱠᱚᱣᱟᱜ ᱚᱱᱟ ᱱᱟᱦᱟᱪᱟᱨ ᱟᱨ ᱨᱚᱰᱚᱡ ᱵᱤᱨᱩᱫᱽ ᱨᱮ, ᱤᱝᱨᱮᱡᱽ ᱵᱤᱨᱩᱫᱽ ᱨᱮ ᱞᱟᱹᱲᱦᱟᱹᱭ ᱛᱮᱠᱚ ᱵᱟᱫᱽᱫᱷᱚ ᱞᱮᱱᱟ᱾ ᱟᱨ ᱱᱚᱣᱟ ᱞᱟᱹᱲᱦᱟᱹᱭ ᱨᱮ ᱠᱳᱞ ᱡᱟᱹᱛᱤ ᱜᱳᱥᱴᱤ ᱥᱟᱶᱛᱮ ᱥᱟᱫᱷᱟᱨᱚᱱ ᱪᱟᱹᱥᱤ, ᱠᱟᱢᱟᱨ, ᱠᱩᱝᱠᱟᱹᱞ, ᱜᱳᱣᱟᱞᱟ ᱮᱢᱟᱱ ᱮᱢᱟᱱ ᱡᱟᱹᱛᱤ ᱜᱳᱥᱴᱤ ᱠᱚ ᱡᱚᱯᱲᱟᱣ ᱠᱚ ᱛᱟᱦᱮᱸ ᱠᱟᱱᱟ᱾ ᱱᱩᱠᱩ ᱢᱟᱹᱱᱢᱤ ᱠᱚᱣᱟᱜ ᱡᱤᱭᱚᱱ ᱠᱷᱟᱸᱰᱟᱣ ᱨᱮᱭᱟᱜ ᱩᱯᱟᱹᱭ ᱥᱮ ᱡᱤᱵᱤᱠᱟ ᱫᱚ ᱛᱟᱦᱮᱸ ᱠᱟᱱᱟ ᱪᱟᱥᱵᱟᱥ ᱟᱨ ᱵᱤᱨ ᱵᱩᱨᱩ ᱨᱮᱭᱟᱜ ᱥᱚᱢᱯᱚᱫ ᱠᱟᱡᱽ ᱠᱟᱨᱵᱟᱨ ᱨᱮ ᱞᱟᱜᱟᱣ ᱠᱟᱛᱮ ᱟᱠᱚᱣᱟᱜ ᱡᱤᱭᱚᱱ ᱟᱹᱰᱤ ᱱᱟᱯᱟᱭ ᱛᱮᱠᱚ ᱠᱷᱟᱸᱰᱟᱣ ᱤᱫᱤᱭᱮᱫ ᱛᱟᱦᱮᱸ ᱠᱟᱱᱟ᱾ ᱢᱮᱱᱠᱷᱟᱱ ᱱᱩᱠᱩ ᱤᱝᱨᱮᱡᱽ ᱦᱮᱡ ᱠᱟᱛᱮ ᱱᱩᱠᱩ ᱤᱝᱨᱮᱡᱽ ᱠᱚᱣᱟᱜ ᱨᱚᱰᱚᱡ ᱠᱚᱪᱞᱚᱱ ᱵᱟᱠᱚ ᱥᱟᱦᱟᱣ ᱫᱟᱲᱮᱭᱟᱜ ᱠᱷᱟᱹᱛᱤᱨ ᱛᱮ ᱤᱝᱨᱮᱡᱽ ᱵᱤᱨᱩᱫᱽ ᱨᱮ ᱢᱤᱫ ᱯᱨᱚᱠᱟᱨ ᱞᱟᱹᱲᱦᱟᱹᱭ ᱛᱮᱠᱚ ᱵᱟᱫᱽᱫᱷᱚ ᱞᱮᱱᱟ᱾ ᱱᱚᱣᱟ ᱞᱟᱹᱲᱦᱟᱹᱭ ᱨᱮ ᱡᱟᱦᱟᱸᱭ ᱡᱟᱦᱟᱸᱭ ᱠᱚ ᱱᱮᱛᱨᱤᱛᱛᱚ ᱠᱚ ᱮᱢ ᱞᱮᱫᱟ ᱥᱮ ᱡᱟᱦᱟᱸᱭ ᱡᱟᱦᱟᱸᱭ ᱠᱚᱣᱟᱜ ᱟᱹᱪᱩ ᱰᱚᱰᱮ ᱛᱮ ᱥᱮ ᱫᱳᱫᱮᱞᱟ ᱛᱮ ᱱᱚᱣᱟ ᱞᱟᱹᱲᱦᱟᱹᱭ ᱦᱩᱭ ᱥᱟᱹᱛ ᱞᱮᱱᱟ, ᱩᱱᱠᱩ ᱠᱚᱫᱚ ᱠᱚ ᱦᱩᱭᱩᱜ ᱠᱟᱱᱟ ᱡᱮᱢᱚᱱ ᱵᱩᱫᱽᱫᱷᱩ ᱵᱷᱚᱜᱚᱛ, ᱡᱚᱣᱟ ᱵᱷᱚᱜᱚᱛ, ᱡᱷᱤᱸᱫᱽᱨᱟᱹ ᱢᱟᱱᱠᱤ, ᱥᱩᱭ ᱢᱩᱱᱰᱟᱹ ᱮᱢᱟᱱ ᱮᱢᱟᱱ ᱠᱚ᱾ ᱱᱤᱛᱚᱜ ᱫᱚᱵᱚᱱ ᱜᱟᱞᱢᱟᱨᱟᱣᱟ ᱱᱚᱣᱟ ᱠᱳᱞ ᱵᱤᱫᱽᱫᱨᱳᱦᱚ ᱪᱮᱫ ᱠᱷᱟᱹᱛᱤᱨ ᱛᱮ ᱦᱩᱭ ᱞᱮᱱᱟ ᱥᱮ ᱪᱮᱫ ᱪᱮᱫ ᱠᱟᱨᱚᱱ ᱛᱮ ᱱᱚᱣᱟ ᱠᱳᱞ ᱵᱤᱫᱽᱫᱨᱳᱦᱚ ᱦᱩᱭ ᱞᱮᱱᱟ, ᱚᱱᱟ ᱟᱵᱚ ᱵᱚᱱ ᱵᱟᱰᱟᱭᱟ᱾ ᱠᱳᱞ ᱵᱤᱫᱽᱫᱨᱳᱦᱚ ᱨᱮᱭᱟᱜ ᱯᱳᱭᱞᱳ ᱠᱟᱨᱚᱱ ᱫᱚ ᱦᱩᱭᱩᱜ ᱠᱟᱱᱟ ᱤᱝᱨᱮᱡᱽ ᱠᱚᱣᱟᱜ ᱱᱟᱣᱟ ᱡᱚᱢᱤ ᱱᱤᱛᱤ ᱥᱮ ᱤᱝᱨᱮᱡᱽ ᱠᱚᱣᱟᱜ ᱱᱟᱣᱟ ᱠᱷᱟᱡᱽᱱᱟ ᱟᱹᱫᱟᱹᱭ ᱱᱤᱛᱤ᱾ ᱫᱚᱥᱟᱨ ᱫᱚ ᱦᱩᱭᱩᱜ ᱠᱟᱱᱟ ᱤᱝᱨᱮᱡᱽ ᱠᱚ ᱟᱠᱚᱣᱟᱜ ᱠᱷᱟᱡᱽᱱᱟ ᱟᱹᱰᱤ ᱵᱟᱹᱲᱛᱤ ᱵᱟᱹᱲᱛᱤ ᱠᱚ ᱟᱹᱫᱟᱹᱭ ᱞᱮᱫᱟ ᱚᱱᱟ ᱚᱠᱛᱚ᱾ ᱛᱮᱥᱟᱨ ᱫᱚ ᱦᱩᱭᱩᱜ ᱠᱟᱱᱟ ᱩᱱᱠᱩ ᱤᱝᱨᱮᱡᱽ ᱠᱚ ᱟᱹᱫᱤᱵᱟᱹᱥᱤ ᱜᱟᱛᱟᱠ ᱢᱟᱹᱱᱢᱤ ᱠᱚ ᱟᱠᱚᱣᱟᱜ ᱚᱱᱟ ᱵᱤᱨ ᱵᱩᱨᱩ ᱨᱮᱭᱟᱜ ᱡᱟᱦᱟᱸ ᱟᱹᱭᱫᱟᱹᱨ, ᱚᱱᱟ ᱟᱹᱭᱫᱟᱹᱨ ᱠᱚ ᱨᱮᱡ ᱠᱮᱫ ᱠᱚᱣᱟ᱾ ᱟᱨ 4 ᱱᱚᱢᱵᱚᱨ ᱫᱚ ᱦᱩᱭᱩᱜ ᱠᱟᱱᱟ ᱮᱴᱟᱜ ᱮᱞᱟᱠᱟ ᱨᱮᱱ ᱢᱟᱹᱱᱢᱤ ᱦᱮᱡ ᱠᱟᱛᱮ ᱱᱟᱦᱟᱪᱟᱨ ᱠᱮᱫᱟ ᱠᱚ᱾ 5 ᱱᱚᱢᱵᱚᱨ ᱠᱟᱨᱚᱱ ᱫᱚ ᱦᱩᱭᱩᱜ ᱠᱟᱱᱟ ᱩᱱᱠᱩ ᱤᱝᱨᱮᱡᱽ ᱠᱚ ᱟᱵᱚ ᱵᱷᱟᱨᱚᱛ ᱫᱤᱥᱚᱢ ᱨᱮᱱ ᱢᱟᱹᱱᱢᱤᱭᱟᱜ ᱞᱟᱭᱼᱞᱟᱠᱪᱟᱨ ᱪᱮᱛᱟᱱ ᱨᱮ ᱟᱠᱨᱚᱢᱚᱱ ᱠᱮᱫᱟ ᱠᱚ ᱥᱮᱠᱚ ᱮᱴᱮᱠ ᱠᱮᱫᱟ᱾ 6 ᱱᱚᱢᱵᱚᱨ ᱠᱟᱨᱚᱱ ᱫᱚ ᱦᱩᱭᱩᱜ ᱠᱟᱱᱟ ᱡᱚᱛᱷᱟᱛ ᱵᱤᱪᱟᱹᱨ ᱵᱟᱠᱚ ᱧᱟᱢ ᱟᱠᱟᱫᱟ᱾ 7 ᱱᱚᱢᱵᱚᱨ ᱠᱟᱨᱚᱱ ᱫᱚ ᱦᱩᱭᱩᱜ ᱠᱟᱱᱟ ᱱᱚᱜᱚᱫ ᱴᱟᱠᱟ ᱛᱮ ᱠᱷᱟᱡᱽᱱᱟ ᱮᱢ᱾ 8 ᱱᱚᱢᱵᱚᱨ ᱠᱟᱨᱚᱱ ᱫᱚ ᱦᱩᱭᱩᱜ ᱠᱟᱱᱟ ᱡᱳᱨ ᱡᱚᱵᱚᱥᱛᱤ ᱠᱟᱛᱮᱫ ᱟᱹᱯᱷᱤᱢ ᱠᱚ ᱪᱟᱥ ᱦᱚᱪᱚ ᱞᱮᱫ ᱠᱚᱣᱟ ᱚᱱᱟ ᱚᱠᱛᱚ ᱨᱮ᱾ 9 ᱱᱚᱢᱵᱚᱨ ᱠᱟᱨᱚᱱ ᱫᱚ ᱦᱩᱭᱩᱜ ᱠᱟᱱᱟ ᱦᱟᱺᱰᱤ ᱯᱟᱹᱣᱨᱟᱹ ᱪᱮᱛᱟᱱ ᱦᱚᱸ ᱤᱝᱨᱮᱡᱽ ᱠᱚ ᱴᱮᱠᱥ ᱠᱚ ᱟᱹᱫᱟᱹᱭᱮᱫ ᱛᱟᱦᱮᱸᱫ᱾ ᱟᱨ 10 ᱱᱚᱢᱵᱚᱨ ᱠᱟᱨᱚᱱ ᱫᱚ ᱦᱩᱭᱩᱜ ᱠᱟᱱᱟ ᱜᱚᱜᱚ ᱦᱚᱲ ᱪᱮᱛᱟᱱ ᱵᱮᱵᱟᱹᱲᱤᱡ ᱠᱟᱹᱢᱤ ᱦᱚᱨᱟ᱾ ᱦᱚᱸᱜᱼᱚ ᱱᱟ ᱠᱚ ᱠᱟᱨᱚᱱ ᱠᱷᱟᱹᱛᱤᱨ ᱛᱮ ᱱᱚᱣᱟ ᱠᱳᱞ ᱵᱤᱫᱽᱫᱨᱳᱦᱚ ᱫᱚ ᱦᱩᱭ ᱥᱟᱹᱛ ᱞᱮᱱᱟ᱾ ᱟᱨ ᱱᱤᱛᱚᱜ ᱫᱚ ᱦᱚᱜᱼᱱᱟ ᱠᱚ ᱠᱟᱨᱚᱱ ᱠᱚᱜᱮ ᱢᱤᱫ ᱢᱤᱫ ᱛᱮ ᱟᱵᱚ ᱵᱚᱱ ᱜᱟᱞᱢᱟᱨᱟᱣᱟ᱾ ᱯᱳᱭᱞᱳ ᱠᱟᱨᱚᱱ ᱫᱚ ᱦᱩᱭᱩᱜ ᱠᱟᱱᱟ ᱦᱟᱥᱟ ᱡᱟᱭᱜᱟ ᱪᱮᱛᱟᱱ ᱱᱟᱣᱟ ᱠᱷᱟᱡᱽᱱᱟ ᱟᱹᱫᱟᱹᱭ ᱨᱮᱭᱟᱜ ᱱᱤᱭᱚᱢ ᱥᱮ ᱠᱷᱟᱡᱽᱱᱟ ᱟᱹᱫᱟᱹᱭ ᱨᱮᱭᱟᱜ ᱱᱟᱣᱟ ᱱᱤᱭᱚᱢ᱾ ᱟᱵᱚ ᱵᱚᱱ ᱵᱟᱰᱟᱭᱟ, 1793 ᱥᱟᱞ ᱨᱮ ᱞᱚᱨᱰ ᱠᱚᱨᱱᱚᱣᱟᱞᱤᱥ ᱪᱤᱨᱚᱥᱛᱷᱟᱭᱤ ᱵᱚᱱᱫᱳᱵᱚᱥᱛᱚᱭ ᱪᱟᱹᱞᱩ ᱞᱮᱫᱟ᱾ ᱟᱨ ᱱᱚᱣᱟ ᱜᱮ ᱦᱩᱭᱩᱜ ᱠᱟᱱᱟ ᱠᱷᱟᱡᱽᱱᱟ ᱟᱹᱫᱟᱹᱭ ᱨᱮᱭᱟᱜ ᱱᱟᱣᱟ ᱟᱭᱤᱱ ᱫᱚ᱾ ᱱᱚᱣᱟ ᱪᱤᱨᱚᱥᱛᱷᱟᱭᱤ ᱵᱚᱱᱫᱳᱵᱚᱥᱛᱚ ᱨᱮᱭᱟᱜ ᱟᱭᱤᱱ ᱵᱟᱲᱟᱭ ᱞᱟᱦᱟᱨᱮ ᱟᱵᱚ ᱵᱟᱲᱟᱭ ᱦᱩᱭᱩᱜ ᱛᱟᱵᱚᱱᱟ, ᱤᱝᱨᱮᱡᱽ ᱠᱚ ᱟᱵᱚ ᱵᱷᱟᱨᱚᱛ ᱫᱤᱥᱚᱢ ᱨᱮ ᱛᱤᱥ ᱠᱚ ᱦᱮᱡ ᱞᱮᱱᱟ ᱟᱨ ᱵᱟᱝᱞᱟ, ᱵᱤᱦᱟᱨ, ᱩᱲᱤᱥᱥᱟ, ᱡᱷᱟᱲᱠᱷᱚᱸᱰ, ᱦᱚᱜᱼᱚ ᱱᱚᱣᱟ ᱮᱞᱟᱠᱟ ᱠᱚᱨᱮ ᱟᱠᱚ ᱪᱮᱫ ᱞᱮᱠᱟ ᱠᱟᱛᱮ ᱠᱷᱟᱡᱽᱱᱟ ᱟᱹᱫᱟᱹᱭ ᱨᱮᱭᱟᱜ ᱟᱹᱭᱫᱟᱹᱨ ᱠᱚ ᱧᱟᱢ ᱞᱮᱫᱟ, ᱦᱚᱜᱼᱚ ᱱᱟ ᱯᱳᱭᱞᱳ ᱟᱵᱚ ᱵᱟᱲᱟᱭ ᱦᱩᱭᱩᱜ ᱛᱟᱵᱚᱱᱟ᱾ ᱱᱚᱰᱮ ᱟᱵᱚ ᱟᱨ ᱢᱤᱫᱴᱟᱝ ᱠᱟᱛᱷᱟ ᱵᱟᱲᱟᱭ ᱫᱚᱦᱚ ᱠᱟᱜ ᱦᱩᱭᱩᱜ ᱛᱟᱵᱚᱱᱟ, ᱤᱝᱨᱮᱡᱽ ᱠᱚ ᱟᱵᱚ ᱵᱷᱟᱨᱚᱛ ᱫᱤᱥᱚᱢ ᱨᱮ ᱦᱮᱡ ᱞᱟᱦᱟ ᱱᱚᱣᱟ ᱵᱷᱟᱨᱚᱛ ᱫᱤᱥᱚᱢ ᱨᱮᱫᱚ ᱢᱩᱜᱚᱞ ᱠᱚᱣᱟᱜ ᱥᱟᱥᱚᱱ ᱛᱟᱦᱮᱸ ᱠᱟᱱᱟ᱾ ᱟᱨ ᱤᱝᱨᱮᱡᱽ ᱠᱚᱠᱚ ᱦᱮᱡ ᱞᱮᱱᱟ ᱟᱵᱚ ᱱᱚᱣᱟ ᱵᱷᱟᱨᱚᱛ ᱫᱤᱥᱚᱢ ᱨᱮ 1608 ᱥᱟᱞ ᱨᱮ᱾ ᱟᱨ ᱚᱱᱟ ᱚᱠᱛᱚ ᱫᱚ ᱢᱩᱜᱚᱞ ᱠᱚ ᱱᱚᱣᱟ ᱵᱷᱟᱨᱚᱛ ᱫᱤᱥᱚᱢ ᱨᱮᱭᱟᱜ ᱜᱚᱴᱟ ᱮᱞᱟᱠᱟ ᱨᱮ ᱟᱠᱚᱨᱮᱱ ᱱᱚᱵᱟᱵ ᱵᱟᱹᱭᱥᱟᱹᱣ ᱠᱟᱛᱮ ᱟᱠᱚ ᱥᱟᱥᱚᱱ ᱨᱮᱭᱟᱜ ᱠᱟᱹᱢᱤ ᱦᱚᱨᱟ ᱠᱚ ᱪᱟᱞᱟᱣ ᱤᱫᱤᱭᱮᱫ ᱛᱟᱦᱮᱸᱫ᱾ ᱟᱨ ᱤᱝᱨᱮᱡᱽ ᱠᱚ ᱩᱱᱠᱩ ᱱᱚᱵᱟᱵ ᱥᱟᱞᱟᱜ ᱜᱮᱠᱚ ᱞᱟᱹᱲᱦᱟᱹᱭ ᱠᱮᱫᱟ᱾ ᱟᱨ ᱞᱟᱹᱲᱦᱟᱹᱭ ᱠᱟᱛᱮ ᱩᱱᱠᱩ ᱱᱚᱵᱟᱵ ᱠᱚᱠᱚ ᱦᱟᱨᱟᱣ ᱠᱮᱫ ᱠᱚᱣᱟ ᱟᱨ ᱩᱱᱠᱩᱣᱟᱜ ᱚᱱᱟ ᱮᱞᱟᱠᱟ ᱟᱠᱚᱣᱟᱜ ᱦᱮᱯᱟᱡᱚᱛ ᱨᱮᱠᱚ ᱦᱟᱛᱟᱣ ᱠᱮᱫᱟ᱾ ᱚᱱᱠᱟᱜᱮ 1764 ᱥᱟᱞ ᱨᱮ ᱟᱵᱚ ᱵᱷᱟᱨᱚᱛ ᱫᱤᱥᱚᱢ ᱨᱮᱱ ᱯᱮᱭᱟ ᱱᱚᱵᱟᱵ, ᱵᱟᱝᱞᱟ ᱨᱮᱱ ᱱᱚᱵᱟᱵ ᱢᱤᱨ ᱠᱟᱥᱤᱢ, ᱚᱡᱳᱫᱽᱫᱷᱟ ᱨᱮᱱ ᱱᱚᱵᱟᱵ ᱥᱩᱡᱟᱩᱫᱽᱫᱳᱞᱞᱟ ᱟᱨ ᱫᱤᱞᱞᱤ ᱨᱮᱱ ᱥᱚᱢᱨᱟᱴ ᱫᱚᱥᱟᱨ ᱥᱟᱦᱚ ᱟᱞᱚᱢ, ᱱᱩᱠᱩ ᱯᱮᱭᱟ ᱱᱚᱵᱟᱵ ᱨᱮᱱ ᱥᱳᱭᱱᱚ ᱵᱟᱦᱤᱱᱤ ᱢᱤᱫ ᱠᱟᱛᱮ ᱤᱝᱨᱮᱡᱽ ᱵᱤᱨᱩᱫᱽ ᱨᱮᱠᱚ ᱞᱟᱹᱲᱦᱟᱹᱭ ᱞᱮᱫᱟ᱾ ᱱᱚᱣᱟ ᱞᱟᱹᱲᱦᱟᱹᱭ ᱨᱮᱭᱟᱜ ᱧᱩᱛᱩᱢ ᱫᱚ ᱦᱩᱭᱩᱜ ᱠᱟᱱᱟ ᱵᱚᱠᱥᱟᱨ ᱨᱮᱭᱟᱜ ᱡᱩᱫᱽᱫᱷᱚ᱾ ᱱᱚᱣᱟ ᱞᱟᱹᱲᱦᱟᱹᱭ ᱨᱮ ᱤᱝᱨᱮᱡᱽ ᱠᱚᱴᱷᱮᱱ ᱱᱩᱠᱩ ᱯᱮᱭᱟ ᱱᱚᱵᱟᱵ ᱨᱮᱱ ᱥᱳᱭᱱᱚ ᱵᱟᱦᱤᱱᱤ ᱠᱚ ᱦᱟᱨᱟᱣ ᱦᱚᱪᱚᱭᱮᱱᱟ᱾ ᱱᱚᱣᱟ ᱞᱟᱹᱲᱦᱟᱹᱭ ᱛᱟᱭᱚᱢ ᱫᱤᱞᱞᱤ ᱨᱮᱱ ᱥᱚᱢᱨᱟᱴ ᱫᱚᱥᱟᱨ ᱥᱟᱦᱚ ᱟᱞᱚᱢ ᱤᱝᱨᱮᱡᱽ ᱠᱚᱴᱷᱮᱱ ᱪᱩᱠᱛᱤ ᱛᱮᱭ ᱵᱟᱫᱽᱫᱷᱚᱭᱮᱱᱟ᱾ ᱚᱱᱟ ᱪᱩᱠᱛᱤ ᱨᱮᱭᱟᱜ ᱧᱩᱛᱩᱢ ᱫᱚ ᱦᱩᱭᱩᱜ ᱠᱟᱱᱟ ᱮᱞᱟᱦᱟᱵᱟᱫᱽ ᱪᱩᱠᱛᱤ᱾ ᱱᱚᱣᱟ ᱪᱩᱠᱛᱤ ᱫᱚ ᱦᱩᱭ ᱞᱮᱱᱟ 1765 ᱥᱟᱞ ᱨᱮ᱾ ᱱᱚᱣᱟ ᱪᱩᱠᱛᱤ ᱛᱟᱞᱟᱛᱮ ᱤᱝᱨᱮᱡᱽ ᱠᱚ ᱯᱚᱥᱪᱤᱢ ᱵᱟᱝᱞᱟ, ᱡᱷᱟᱲᱠᱷᱚᱸᱰ, ᱩᱲᱤᱥᱥᱟ, ᱵᱤᱦᱟᱨ, ᱦᱚᱜᱼᱚᱱᱟ ᱮᱞᱟᱠᱟ ᱨᱮᱭᱟᱜ ᱠᱷᱟᱡᱽᱱᱟ ᱟᱹᱫᱟᱹᱭ ᱨᱮᱭᱟᱜ ᱟᱹᱭᱫᱟᱹᱨ ᱠᱚ ᱧᱟᱢ ᱠᱮᱫᱟ᱾ ᱟᱨ ᱡᱮᱭ ᱠᱷᱟᱡᱽᱱᱟ ᱟᱹᱫᱟᱹᱭ ᱨᱮᱭᱟᱜ ᱟᱹᱭᱫᱟᱹᱨ ᱠᱚ ᱧᱟᱢ ᱠᱮᱫᱟ, ᱚᱱᱟ ᱛᱟᱭᱚᱢ ᱠᱷᱟᱱ ᱜᱮ ᱤᱝᱨᱮᱡᱽ ᱠᱚᱫᱚ ᱟᱹᱰᱤ ᱵᱟᱹᱲᱛᱤ ᱵᱟᱹᱲᱛᱤ ᱠᱷᱟᱡᱽᱱᱟ ᱟᱹᱫᱟᱹᱭ ᱠᱚ ᱮᱛᱚᱦᱚᱵ ᱠᱮᱫᱟ᱾ 1765 ᱥᱟᱞ ᱨᱮ ᱤᱝᱨᱮᱡᱽ ᱠᱚ 53% ᱠᱷᱟᱡᱽᱱᱟ ᱟᱹᱫᱟᱹᱭ ᱠᱚ ᱵᱟᱹᱲᱛᱤ ᱠᱮᱫᱟ᱾ ᱟᱨ ᱞᱚᱨᱰ ᱠᱚᱨᱱᱚᱣᱟᱞᱤᱥ ᱦᱮᱡ ᱠᱟᱛᱮ 1793 ᱥᱟᱞ ᱨᱮ ᱟᱡ ᱪᱤᱨᱚᱥᱛᱷᱟᱭᱤ ᱵᱚᱱᱫᱳᱵᱚᱥᱛᱚ ᱟᱭᱤᱱ ᱮ ᱪᱟᱹᱞᱩ ᱠᱮᱫᱟ᱾ ᱱᱚᱣᱟ ᱪᱤᱨᱚᱥᱛᱷᱟᱭᱤ ᱵᱚᱱᱫᱳᱵᱚᱥᱛᱚ ᱟᱭᱤᱱ ᱛᱟᱞᱟᱛᱮ ᱤᱝᱨᱮᱡᱽ ᱫᱚ ᱡᱚᱢᱤᱫᱟᱨ ᱴᱷᱮᱱ ᱠᱷᱚᱱ ᱠᱷᱟᱡᱽᱱᱟ ᱠᱚ ᱟᱹᱫᱟᱹᱭᱮᱫ ᱛᱟᱦᱮᱸᱫ᱾ ᱟᱨ ᱡᱟᱦᱟᱸᱭ ᱡᱚᱢᱤᱫᱟᱨ ᱜᱮ ᱤᱝᱨᱮᱡᱽ ᱠᱚ ᱵᱚᱪᱷᱚᱨ ᱨᱮᱭᱟᱜ ᱢᱤᱫᱴᱟᱝ ᱱᱤᱨᱫᱤᱥᱴᱚ ᱛᱟᱹᱨᱤᱠᱷ ᱨᱮᱭᱟᱜ ᱵᱮᱲᱟ ᱰᱩᱵᱩᱡ ᱞᱟᱦᱟᱨᱮ ᱠᱷᱟᱡᱽᱱᱟ ᱡᱩᱫᱤ ᱵᱟᱭ ᱮᱢ ᱫᱟᱲᱮᱭᱟᱠᱚᱣᱟ, ᱮᱸᱰᱮᱠᱷᱟᱱ ᱤᱝᱨᱮᱡᱽ ᱠᱚ ᱩᱱᱤᱭᱟᱜ ᱚᱱᱟ ᱡᱚᱢᱤᱫᱟᱨᱤ ᱮᱞᱟᱠᱟ ᱠᱚ ᱦᱟᱛᱟᱣᱮᱫ ᱛᱟᱭ ᱛᱟᱦᱮᱸᱫ᱾ ᱟᱨ ᱚᱱᱟ ᱡᱚᱢᱤᱫᱟᱨᱤ ᱮᱞᱟᱠᱟ ᱠᱚ ᱱᱤᱞᱟᱢᱮᱫ ᱛᱟᱦᱮᱸᱫ ᱤᱝᱨᱮᱡᱽ ᱠᱚ᱾ ᱡᱟᱦᱟᱸᱭ ᱜᱮ ᱵᱟᱹᱲᱛᱤ ᱯᱚᱭᱥᱟᱭ ᱮᱢ ᱫᱟᱲᱮᱭᱟᱜᱼᱟ, ᱩᱱᱤᱜᱮ ᱚᱱᱟ ᱡᱚᱢᱤᱫᱟᱨᱤ ᱮᱞᱟᱠᱟ ᱨᱮᱭᱟᱜ ᱡᱚᱢᱤᱫᱟᱨᱤ ᱠᱚ ᱮᱢᱟᱭ ᱠᱟᱱ ᱛᱟᱦᱮᱸᱫ᱾ ᱱᱚᱝᱠᱟ ᱠᱟᱛᱮ ᱜᱮ ᱮᱴᱟᱜ ᱮᱞᱟᱠᱟ ᱨᱮᱱ ᱦᱮᱡ ᱠᱟᱛᱮ ᱚᱱᱟ ᱮᱞᱟᱠᱟ ᱨᱮ ᱡᱚᱢᱤᱫᱟᱨᱤ ᱠᱚ ᱦᱟᱛᱟᱣ ᱠᱮᱫᱟ ᱟᱨ ᱚᱱᱟ ᱮᱞᱟᱠᱟ ᱨᱮ ᱠᱷᱟᱡᱽᱱᱟ ᱟᱹᱫᱟᱹᱭ ᱞᱟᱹᱜᱤᱫ ᱛᱮ ᱱᱟᱭᱟᱵ ᱜᱚᱢᱚᱥᱛᱟ ᱤᱡᱟᱨᱟᱫᱟᱨ ᱠᱚᱠᱚ ᱱᱤᱭᱳᱜᱽ ᱠᱮᱫ ᱠᱚᱣᱟ᱾ ᱩᱱᱠᱩ ᱡᱚᱢᱤᱫᱟᱨ ᱠᱚᱫᱚ ᱤᱝᱨᱮᱡᱽ ᱴᱷᱮᱱ ᱠᱷᱟᱡᱽᱱᱟ ᱠᱚ ᱮᱢᱮᱫ ᱛᱟᱦᱮᱸᱫ ᱟᱨ ᱠᱷᱟᱡᱽᱱᱟ ᱮᱢ ᱞᱟᱦᱟ ᱟᱠᱚᱣᱟᱜ ᱞᱟᱵᱷ ᱫᱚᱠᱚ ᱫᱚᱦᱚ ᱠᱟᱜ ᱠᱟᱱ ᱛᱟᱦᱮᱸᱫ᱾ ᱟᱨ ᱚᱱᱠᱟᱜᱮ ᱱᱩᱠᱩ ᱱᱟᱭᱟᱵ ᱜᱚᱢᱚᱥᱛᱟ ᱤᱡᱟᱨᱟᱫᱟᱨ ᱠᱚᱦᱚᱸ ᱩᱱᱠᱩ ᱡᱚᱢᱤᱫᱟᱨ ᱴᱷᱮᱱ ᱠᱷᱟᱡᱽᱱᱟ ᱮᱢ ᱞᱟᱦᱟ ᱟᱠᱚᱣᱟᱜ ᱞᱟᱵᱷ ᱫᱚ ᱞᱟᱦᱟ ᱨᱮᱜᱮ ᱠᱚ ᱫᱚᱦᱚ ᱠᱟᱜ ᱛᱟᱦᱮᱸᱫ᱾ ᱛᱟᱦᱞᱮ ᱦᱚᱸᱜᱼᱚ ᱚᱱᱠᱟ ᱜᱮ ᱡᱚᱢᱤᱫᱟᱨ ᱠᱚᱦᱚᱸ ᱠᱚ ᱞᱟᱵᱷ ᱮᱫᱟ ᱟᱨ ᱱᱟᱭᱟᱵ ᱜᱚᱢᱚᱥᱛᱟ ᱠᱚᱦᱚᱸ ᱠᱚ ᱞᱟᱵᱷ ᱮᱫᱟ᱾ ᱦᱚᱸᱜᱼᱚ ᱚᱱᱠᱟ ᱞᱟᱵᱷ ᱞᱟᱵᱷ ᱛᱮ ᱥᱟᱫᱷᱟᱨᱚᱱ ᱢᱟᱹᱱᱢᱤ ᱫᱚ ᱟᱹᱰᱤ ᱠᱷᱟᱱ ᱟᱹᱰᱤ ᱜᱮᱠᱚ ᱥᱳᱥᱚᱱ ᱞᱮᱱᱟ᱾ ᱟᱨ ᱦᱚᱸᱜᱼᱚ ᱱᱚᱣᱟ ᱥᱳᱥᱚᱱ ᱠᱷᱟᱹᱛᱤᱨ ᱛᱮᱜᱮ ᱟᱵᱚ ᱵᱷᱟᱨᱚᱛ ᱫᱤᱥᱚᱢ ᱨᱮ ᱟᱹᱰᱤ ᱟᱭᱢᱟ ᱜᱚᱴᱟᱝ ᱞᱟᱹᱲᱦᱟᱹᱭ ᱦᱩᱭ ᱞᱮᱱᱟ᱾ ᱱᱤᱛᱚᱜ ᱟᱵᱚ ᱵᱟᱰᱟᱭ ᱦᱩᱭᱩᱜ ᱛᱟᱵᱚᱱᱟ, ᱤᱝᱨᱮᱡᱽ ᱠᱚ ᱡᱷᱟᱲᱠᱷᱚᱸᱰ ᱨᱟᱡᱽᱡᱚ ᱨᱮ ᱛᱤᱥ ᱠᱚ ᱵᱚᱞᱚ ᱞᱮᱱᱟ? ᱤᱝᱨᱮᱡᱽ ᱠᱚ ᱡᱷᱟᱲᱠᱷᱚᱸᱰ ᱨᱟᱡᱽᱡᱚ ᱨᱮᱠᱚ ᱵᱚᱞᱚ ᱞᱮᱱᱟ 1767 ᱥᱟᱞ ᱨᱮ᱾ ᱡᱷᱟᱲᱠᱷᱚᱸᱰ ᱨᱟᱡᱽᱡᱚ ᱫᱚ ᱢᱚᱬᱮ ᱜᱚᱴᱟᱝ ᱵᱤᱵᱷᱟᱜᱽ ᱢᱮᱱᱟᱜ ᱟᱠᱟᱫᱟ᱾ ᱚᱱᱟ ᱵᱤᱵᱷᱟᱜᱽ ᱨᱮᱭᱟᱜ ᱠᱳᱞᱦᱟᱱ ᱵᱤᱵᱷᱟᱜᱽ ᱞᱮᱠᱟᱛᱮ ᱠᱚ ᱵᱚᱞᱚ ᱞᱮᱱᱟ᱾ ᱚᱱᱟ ᱛᱟᱭᱚᱢ ᱤᱝᱨᱮᱡᱽ ᱠᱚ ᱪᱷᱳᱴᱳᱱᱟᱜᱽᱯᱩᱨ, ᱨᱟᱸᱪᱤ, ᱥᱤᱝᱵᱷᱩᱢ ᱚᱱᱟ ᱮᱞᱟᱠᱟ ᱠᱚᱨᱮ ᱱᱟᱣᱟ ᱠᱷᱟᱡᱽᱱᱟ ᱟᱹᱫᱟᱹᱭ ᱱᱤᱛᱤ ᱠᱚ ᱪᱟᱹᱞᱩ ᱠᱮᱫᱟ᱾ ᱮᱞᱟᱠᱟ ᱨᱮᱱ ᱥᱛᱷᱟᱱᱤᱭᱚ ᱡᱚᱢᱤᱫᱟᱨ ᱠᱚ ᱠᱷᱟᱡᱽᱱᱟ ᱮᱢ ᱛᱮᱠᱚ ᱵᱟᱫᱽᱫᱷᱚ ᱠᱮᱫ ᱠᱚᱣᱟ ᱟᱨ ᱩᱱᱠᱩ ᱥᱛᱷᱟᱱᱤᱭᱚ ᱡᱚᱢᱤᱫᱟᱨ ᱠᱚᱦᱚᱸ ᱤᱝᱨᱮᱡᱽ ᱠᱚᱴᱷᱮᱱ ᱚᱱᱟ ᱥᱚᱢᱚᱭ ᱢᱚᱛᱚ ᱠᱷᱟᱡᱽᱱᱟ ᱵᱟᱠᱚ ᱮᱢ ᱫᱟᱲᱮᱭᱟᱜ ᱠᱷᱟᱹᱛᱤᱨ ᱛᱮ ᱟᱠᱚᱣᱟᱜ ᱡᱚᱢᱤᱫᱟᱨᱤ ᱠᱷᱚᱱ ᱠᱚ ᱚᱪᱚᱜ ᱦᱚᱪᱚᱭᱮᱱᱟ ᱟᱨ ᱚᱱᱟ ᱮᱞᱟᱠᱟ ᱨᱮ ᱵᱟᱭᱨᱮ ᱨᱮᱱ ᱦᱚᱲ ᱦᱮᱡ ᱠᱟᱛᱮ ᱡᱚᱢᱤᱫᱟᱨᱤ ᱠᱚ ᱦᱟᱛᱟᱣ ᱠᱮᱫᱟ ᱟᱨ ᱩᱱᱠᱩ ᱠᱚᱠᱚ ᱦᱩᱭᱩᱜ ᱠᱟᱱᱟ ᱫᱤᱠᱩ ᱫᱚ᱾ ᱟᱨ ᱩᱱᱠᱩ ᱫᱤᱠᱩ ᱦᱮᱡ ᱠᱟᱛᱮ ᱚᱱᱟ ᱮᱞᱟᱠᱟ ᱨᱮᱱ ᱢᱟᱹᱱᱢᱤ ᱪᱮᱛᱟᱱ ᱟᱹᱰᱤ ᱠᱷᱟᱱ ᱟᱹᱰᱤ ᱜᱟᱱ ᱜᱮᱠᱚ ᱱᱟᱦᱟᱪᱟᱨ ᱠᱮᱫᱟ᱾ ᱡᱟᱦᱟᱸᱭ ᱠᱷᱟᱡᱽᱱᱟ ᱵᱟᱠᱚ ᱮᱢ ᱫᱟᱲᱮᱭᱟᱜ ᱠᱟᱱ ᱛᱟᱦᱮᱸᱫ, ᱩᱱᱠᱩ ᱠᱚ ᱫᱟᱞ ᱛᱚᱞ ᱠᱮᱫ ᱠᱚᱣᱟ᱾ ᱚᱱᱠᱟᱱᱟᱜ ᱟᱹᱰᱤ ᱱᱟᱦᱟᱪᱟᱨ ᱠᱚ ᱪᱟᱞᱟᱣ ᱠᱮᱫᱟ, ᱡᱟᱦᱟᱸ ᱠᱷᱟᱹᱛᱤᱨ ᱛᱮ ᱱᱚᱣᱟ ᱠᱳᱞ ᱵᱤᱫᱽᱫᱨᱳᱦᱚ ᱫᱚ ᱦᱩᱭᱛᱮ ᱵᱟᱫᱽᱫᱷᱚ ᱞᱮᱱᱟ᱾ ᱱᱤᱛᱚᱜ ᱫᱚᱵᱚᱱ ᱜᱟᱞᱢᱟᱨᱟᱣᱟ ᱠᱳᱞ ᱵᱤᱫᱽᱫᱨᱳᱦᱚ ᱨᱮᱭᱟᱜ ᱫᱚᱥᱟᱨ ᱠᱟᱨᱚᱱ, ᱵᱟᱹᱲᱛᱤ ᱠᱷᱟᱡᱽᱱᱟ ᱟᱹᱫᱟᱹᱭ᱾ ᱩᱱᱠᱩ ᱤᱝᱨᱮᱡᱽ ᱠᱚ 1765 ᱥᱟᱞ ᱨᱮ 53% ᱠᱷᱟᱡᱽᱱᱟ ᱟᱹᱫᱟᱹᱭ ᱠᱚ ᱵᱟᱹᱛᱤᱞ ᱮᱫᱟ᱾ ᱱᱚᱣᱟ ᱠᱷᱟᱡᱽᱱᱟ ᱢᱟᱛᱚ ᱚᱱᱟ ᱮᱞᱟᱠᱟ ᱠᱷᱚᱱ ᱠᱚ ᱟᱹᱫᱟᱹᱭᱮᱫ ᱜᱮ ᱛᱟᱦᱮᱸᱫ, ᱚᱱᱟ ᱪᱷᱟᱲᱟᱣ ᱟᱹᱰᱤ ᱟᱭᱢᱟ ᱞᱮᱠᱟᱱᱟᱜ ᱠᱷᱟᱡᱽᱱᱟ ᱠᱚ ᱟᱹᱫᱟᱹᱭᱮᱫ ᱛᱟᱦᱮᱸᱫ᱾ ᱡᱮᱢᱚᱱ ᱥᱟᱫᱚᱢ ᱠᱤᱨᱤᱧ ᱨᱮᱭᱟᱜ ᱴᱮᱠᱥ᱾ ᱤᱝᱨᱮᱡᱽ ᱠᱚ ᱦᱟᱱᱛᱮ ᱱᱟᱛᱮ ᱠᱚ ᱪᱟᱞᱟᱜᱼᱟ, ᱡᱚᱢᱤᱫᱟᱨ ᱠᱚ ᱦᱟᱱᱛᱮ ᱱᱟᱛᱮ ᱠᱚ ᱪᱟᱞᱟᱜᱼᱟ, ᱚᱱᱟ ᱞᱟᱹᱜᱤᱫ ᱛᱮ ᱥᱟᱫᱚᱢ ᱠᱤᱨᱤᱧ ᱫᱚᱨᱠᱟᱨ ᱛᱟᱠᱚ, ᱟᱨ ᱚᱱᱟ ᱥᱟᱫᱚᱢ ᱠᱤᱨᱤᱧ ᱞᱟᱹᱜᱤᱫ ᱛᱮ ᱡᱟᱦᱟᱸ ᱴᱮᱠᱥ, ᱚᱱᱟ ᱦᱚᱸ ᱥᱟᱫᱷᱟᱨᱚᱱ ᱢᱟᱹᱱᱢᱤ ᱴᱷᱮᱱ ᱠᱷᱚᱱ ᱠᱚ ᱟᱹᱫᱟᱹᱭᱮᱫ ᱛᱟᱦᱮᱸᱫ᱾ ᱫᱚᱥᱟᱨ ᱫᱚ ᱦᱩᱭᱩᱜ ᱠᱟᱱᱟ ᱯᱟᱞᱠᱤ ᱠᱤᱨᱤᱧ ᱴᱮᱠᱥ᱾ ᱤᱝᱨᱮᱡᱽ ᱡᱚᱢᱤᱫᱟᱨ ᱠᱚᱨᱮᱱ ᱮᱨᱟ ᱩᱨᱩ ᱠᱚ ᱦᱟᱱᱛᱮ ᱱᱟᱛᱮ ᱠᱚ ᱪᱟᱞᱟᱜᱼᱟ, ᱚᱱᱟ ᱞᱟᱹᱜᱤᱫ ᱛᱮ ᱯᱟᱞᱠᱤ ᱫᱚᱨᱠᱟᱨᱚᱜᱼᱟ, ᱟᱨ ᱚᱱᱟ ᱯᱟᱞᱠᱤ ᱠᱤᱨᱤᱧ ᱞᱟᱹᱜᱤᱫ ᱛᱮ ᱡᱟᱦᱟᱸ ᱴᱟᱠᱟ ᱯᱚᱭᱥᱟ ᱫᱚᱨᱠᱟᱨᱚᱜᱼᱟ, ᱚᱱᱟ ᱴᱟᱠᱟ ᱯᱚᱭᱥᱟ ᱫᱚ ᱟᱛᱳ ᱦᱚᱲ ᱥᱮ ᱚᱱᱟ ᱮᱞᱟᱠᱟ ᱨᱮᱱ ᱢᱟᱹᱱᱢᱤ ᱠᱚ ᱴᱷᱮᱱ ᱠᱷᱚᱱ ᱴᱮᱠᱥ ᱟᱹᱫᱟᱹᱭ ᱠᱟᱛᱮ ᱠᱚ ᱡᱚᱜᱟᱲᱮᱫ ᱛᱟᱦᱮᱸᱫ᱾ ᱟᱨ ᱯᱟᱞᱠᱤ ᱨᱮᱫᱚ ᱠᱳᱱᱳ ᱪᱟᱠᱟ ᱵᱟᱹᱱᱩᱜᱼᱟ, ᱚᱱᱟ ᱫᱚ ᱜᱚᱜ ᱤᱫᱤ ᱦᱩᱭᱩᱜᱼᱟ᱾ ᱟᱨ ᱚᱱᱟ ᱜᱚᱜ ᱞᱟᱹᱜᱤᱫ ᱛᱮᱦᱚᱸ ᱚᱱᱟ ᱮᱞᱟᱠᱟ ᱨᱮᱱ ᱢᱟᱹᱱᱢᱤ ᱠᱚ ᱵᱤᱱᱟᱹ ᱯᱚᱭᱥᱟ ᱛᱮᱠᱚ ᱠᱟᱹᱢᱤ ᱦᱚᱪᱚᱭᱮᱫ ᱠᱚ ᱛᱟᱦᱮᱸᱫ ᱥᱮ ᱵᱤᱱᱟᱹ ᱯᱚᱭᱥᱟ ᱛᱮᱠᱚ ᱜᱚᱜ ᱦᱚᱪᱚᱭᱮᱫ ᱠᱚ ᱛᱟᱦᱮᱸᱫ ᱚᱱᱟ ᱯᱟᱞᱠᱤ᱾ ᱚᱱᱠᱟᱱᱟᱜ ᱱᱟᱦᱟᱪᱟᱨ ᱠᱚ ᱪᱟᱞᱟᱣ ᱞᱮᱫᱟ ᱤᱝᱨᱮᱡᱽ ᱠᱚ᱾ ᱟᱨ ᱥᱮᱨᱮᱧ ᱫᱩᱨᱟᱹᱝ ᱨᱮᱭᱟᱜ ᱡᱟᱦᱟᱸ ᱡᱚᱱᱛᱨᱚᱯᱟᱛᱤ, ᱦᱟᱨᱢᱳᱱᱤᱭᱟᱢ, ᱱᱚᱝᱠᱟᱱᱟᱜ ᱡᱟᱦᱟᱸ ᱡᱚᱱᱛᱨᱚᱯᱟᱛᱤ ᱠᱚ ᱢᱮᱱᱟᱜ ᱟᱠᱟᱫᱟ, ᱚᱱᱟ ᱡᱚᱱᱛᱨᱚᱯᱟᱛᱤ ᱠᱤᱨᱤᱧ ᱞᱟᱹᱜᱤᱫ ᱛᱮᱦᱚᱸ ᱥᱟᱫᱷᱟᱨᱚᱱ ᱢᱟᱹᱱᱢᱤ ᱴᱷᱮᱱ ᱠᱷᱚᱱ ᱴᱮᱠᱥ ᱠᱚ ᱟᱹᱫᱟᱹᱭᱮᱫ ᱛᱟᱦᱮᱸᱫ᱾ ᱤᱝᱨᱮᱡᱽ ᱠᱚᱨᱮᱱ ᱡᱚᱢᱤᱫᱟᱨ ᱠᱚᱨᱮᱱ ᱦᱚᱯᱚᱱ ᱦᱚᱯᱚᱱ ᱮᱨᱟ ᱠᱚ ᱥᱮᱨᱮᱧ ᱠᱚ ᱥᱮᱬᱟᱭᱟ᱾ ᱚᱱᱟ ᱥᱮᱬᱟ ᱞᱟᱹᱜᱤᱫ ᱛᱮ ᱡᱚᱢᱤᱫᱟᱨ ᱠᱚ, ᱤᱝᱨᱮᱡᱽ ᱠᱚ ᱡᱚᱱᱛᱨᱚᱯᱟᱛᱤ ᱠᱚ ᱠᱤᱨᱤᱧᱟ᱾ ᱚᱱᱟ ᱠᱤᱨᱤᱧ ᱞᱟᱹᱜᱤᱫ ᱛᱮᱦᱚᱸ ᱥᱟᱫᱷᱟᱨᱚᱱ ᱢᱟᱹᱱᱢᱤ ᱴᱷᱮᱱ ᱠᱷᱚᱱ ᱴᱮᱠᱥ ᱠᱚ ᱟᱹᱫᱟᱹᱭᱮᱫ ᱛᱟᱦᱮᱸᱫ᱾ ᱚᱱᱟ ᱪᱷᱟᱲᱟ ᱟᱨᱚ ᱢᱟᱨᱟᱛᱛᱚᱠ ᱢᱤᱫᱴᱟᱝ ᱴᱮᱠᱥ ᱫᱚ ᱦᱩᱭᱩᱜ ᱠᱟᱱᱟ, ᱤᱝᱨᱮᱡᱽ ᱡᱚᱢᱤᱫᱟᱨ ᱠᱚᱠᱚ ᱵᱟᱯᱞᱟᱜ ᱟᱠᱚ, ᱵᱷᱟᱸᱰᱟᱱᱚᱜᱼᱟ ᱠᱚ, ᱪᱷᱟᱹᱴᱭᱟᱹᱨᱚᱜᱼᱟ ᱠᱚ, ᱱᱚᱝᱠᱟᱱᱟᱜ ᱱᱟᱱᱟ ᱦᱩᱱᱟᱹᱨ ᱠᱟᱹᱢᱤ ᱦᱚᱨᱟ ᱯᱟᱨᱚᱢ ᱞᱟᱹᱜᱤᱫ ᱛᱮ ᱥᱟᱫᱷᱟᱨᱚᱱ ᱢᱟᱹᱱᱢᱤ ᱴᱷᱮᱱ ᱠᱷᱚᱱ ᱴᱮᱠᱥ ᱠᱚ ᱦᱟᱛᱟᱣᱮᱫ ᱛᱟᱦᱮᱸᱫ᱾ ᱟᱨ ᱚᱱᱟ ᱮᱞᱟᱠᱟ ᱨᱮᱱ ᱡᱟᱦᱟᱸ ᱛᱤᱱᱟᱹᱜ ᱥᱟᱫᱷᱟᱨᱚᱱ ᱢᱟᱹᱱᱢᱤ ᱠᱚ ᱛᱟᱦᱮᱸ ᱠᱟᱱᱟ, ᱩᱱᱠᱩ ᱡᱚᱠᱷᱚᱱ ᱠᱚ ᱵᱟᱯᱞᱟ, ᱵᱷᱟᱸᱰᱟᱱ, ᱪᱷᱟᱹᱴᱭᱟᱹᱨᱚᱜᱼᱟ, ᱟᱠᱚᱣᱟᱜ ᱚᱱᱟ ᱥᱟᱱᱟᱢᱟᱜ ᱥᱟᱢᱟᱡᱤᱠ ᱠᱟᱹᱢᱤ ᱯᱟᱨᱚᱢ ᱞᱟᱹᱜᱤᱫ ᱛᱮ ᱤᱝᱨᱮᱡᱽ ᱠᱚ ᱟᱨᱚ ᱴᱮᱠᱥ ᱮᱢᱟ ᱠᱚ ᱦᱩᱭᱩᱜ ᱠᱟᱱ ᱛᱟᱦᱮᱸᱫ᱾ ᱤᱝᱨᱮᱡᱽ ᱠᱚ ᱡᱩᱫᱤ ᱴᱮᱠᱥ ᱵᱟᱝ ᱮᱢᱚᱜ ᱦᱩᱭᱩᱜᱼᱟ, ᱮᱸᱰᱮᱠᱷᱟᱱ ᱚᱱᱟ ᱠᱟᱹᱢᱤ ᱜᱮ ᱵᱟᱠᱚ ᱦᱩᱭ ᱦᱚᱪᱚᱣᱟᱜᱼᱟ, ᱵᱟᱯᱞᱟ ᱦᱚᱸ ᱵᱟᱠᱚ ᱦᱩᱭ ᱦᱚᱪᱚᱣᱟᱜᱼᱟ, ᱪᱷᱟᱹᱴᱭᱟᱹᱨ ᱦᱚᱸ ᱵᱟᱠᱚ ᱦᱩᱭ ᱦᱚᱪᱚᱣᱟᱜᱼᱟ, ᱵᱷᱟᱸᱰᱟᱱ ᱦᱚᱸ ᱵᱟᱠᱚ ᱦᱩᱭ ᱦᱚᱪᱚᱣᱟᱜᱼᱟ᱾ ᱦᱚᱸᱜᱼᱚ ᱱᱚᱝᱠᱟᱱᱟᱜ ᱡᱚᱴᱤᱞ ᱯᱚᱨᱤᱥᱛᱷᱤᱛᱤ ᱠᱚ ᱵᱮᱱᱟᱣ ᱞᱮᱫᱟ ᱩᱱᱠᱩ ᱤᱝᱨᱮᱡᱽ ᱠᱚ᱾ ᱠᱳᱞ ᱵᱤᱫᱽᱫᱨᱳᱦᱚ ᱨᱮᱭᱟᱜ ᱛᱮᱥᱟᱨ ᱠᱟᱨᱚᱱ ᱫᱚ ᱦᱩᱭᱩᱜ ᱠᱟᱱᱟ, ᱩᱱ ᱚᱠᱛᱚ ᱚᱱᱟ ᱮᱞᱟᱠᱟ ᱨᱮᱱ ᱢᱟᱹᱱᱢᱤ ᱠᱚ ᱵᱤᱨ ᱵᱩᱨᱩ ᱨᱮᱭᱟᱜ ᱟᱹᱭᱫᱟᱹᱨ ᱠᱷᱚᱱ ᱠᱚ ᱚᱪᱚᱜ ᱠᱮᱫ ᱠᱚᱣᱟ᱾ ᱟᱨ ᱚᱱᱟ ᱮᱞᱟᱠᱟ ᱨᱮᱱ ᱢᱟᱹᱱᱢᱤ ᱵᱤᱨ ᱵᱩᱨᱩ ᱫᱚ ᱟᱠᱚᱣᱟᱜ ᱚᱲᱟᱜ ᱫᱩᱣᱟᱹᱨ ᱞᱮᱠᱟ ᱠᱚ ᱢᱚᱱᱮ ᱛᱟᱦᱮᱸᱫ, ᱟᱨ ᱚᱱᱟ ᱵᱤᱨ ᱵᱩᱨᱩ ᱪᱮᱛᱟᱱ ᱫᱚ ᱟᱠᱚᱣᱟᱜ ᱟᱹᱰᱤ ᱵᱷᱟᱞᱮ ᱱᱟᱯᱟᱭ ᱥᱟᱹᱜᱟᱹᱭ ᱛᱟᱦᱮᱸ ᱠᱟᱱ ᱛᱟᱠᱚᱣᱟ᱾ ᱟᱨ ᱤᱝᱨᱮᱡᱽ ᱠᱚ ᱵᱚᱞᱚ ᱠᱟᱛᱮᱫ ᱟᱹᱫᱤᱵᱟᱹᱥᱤ ᱠᱚ ᱚᱱᱟ ᱵᱤᱨ ᱵᱩᱨᱩ ᱨᱮᱭᱟᱜ ᱟᱹᱭᱫᱟᱹᱨ ᱠᱷᱚᱱ ᱠᱚ ᱚᱪᱚᱜ ᱠᱮᱫ ᱠᱚᱣᱟ, ᱯᱷᱚᱞᱮ ᱤᱝᱨᱮᱡᱽ ᱪᱮᱛᱟᱱ ᱨᱮ ᱩᱱᱠᱩ ᱟᱹᱫᱤᱵᱟᱹᱥᱤ ᱠᱚ ᱟᱹᱰᱤ ᱠᱷᱟᱱ ᱟᱹᱰᱤ ᱜᱮᱠᱚ ᱨᱟᱹᱜᱤ ᱞᱮᱱᱟ, ᱯᱷᱚᱞᱮ ᱞᱟᱹᱲᱦᱟᱹᱭ ᱛᱮᱠᱚ ᱵᱟᱫᱽᱫᱷᱚ ᱞᱮᱱᱟ᱾ ᱠᱳᱞ ᱵᱤᱫᱽᱫᱨᱳᱦᱚ ᱨᱮᱭᱟᱜ 4 ᱱᱚᱢᱵᱚᱨ ᱠᱟᱨᱚᱱ ᱫᱚ ᱦᱩᱭᱩᱜ ᱠᱟᱱᱟ ᱮᱴᱟᱜ ᱮᱞᱟᱠᱟ ᱨᱮᱱ ᱢᱟᱹᱱᱢᱤ ᱦᱮᱡ ᱠᱟᱛᱮ ᱱᱟᱦᱟᱪᱟᱨ᱾ ᱚᱱᱟ ᱚᱠᱛᱚ ᱮᱴᱟᱜ ᱮᱞᱟᱠᱟ ᱨᱮᱱ ᱢᱟᱹᱱᱢᱤ ᱚᱱᱟ ᱪᱷᱳᱴᱳᱱᱟᱜᱽᱯᱩᱨ, ᱨᱟᱸᱪᱤ, ᱥᱤᱝᱵᱷᱩᱢ ᱮᱞᱟᱠᱟ ᱨᱮᱠᱚ ᱦᱮᱡ ᱮᱱᱟ᱾ ᱦᱮᱡ ᱠᱟᱛᱮ ᱠᱚ ᱚᱱᱟ ᱮᱞᱟᱠᱟ ᱨᱮᱱ ᱢᱟᱹᱱᱢᱤ ᱪᱮᱛᱟᱱ ᱠᱚ ᱱᱟᱦᱟᱪᱟᱨ ᱠᱮᱫ ᱠᱚᱣᱟ᱾ ᱟᱨ ᱩᱱᱠᱩ ᱜᱮᱠᱚ ᱢᱮᱛᱟ ᱟᱠᱚ ᱠᱟᱱᱟ ᱫᱤᱠᱩ ᱫᱚ᱾ ᱠᱳᱞ ᱵᱤᱫᱽᱫᱨᱳᱦᱚ ᱨᱮᱭᱟᱜ 5 ᱱᱚᱢᱵᱚᱨ ᱠᱟᱨᱚᱱ ᱫᱚ ᱦᱩᱭᱩᱜ ᱠᱟᱱᱟ ᱞᱟᱭᱼᱞᱟᱠᱪᱟᱨ ᱪᱮᱛᱟᱱ ᱟᱜᱷᱟᱛ᱾ ᱱᱩᱠᱩ ᱤᱝᱨᱮᱡᱽ ᱠᱚ ᱟᱵᱚ ᱵᱷᱟᱨᱚᱛ ᱫᱤᱥᱚᱢ ᱠᱚ ᱦᱮᱡ ᱞᱮᱱᱟ ᱢᱩᱞᱚᱛᱚ ᱵᱟᱨᱭᱟ ᱞᱚᱠᱠᱷᱚ ᱟᱛᱮᱫ᱾ ᱯᱳᱭᱞᱳ ᱞᱚᱠᱠᱷᱚ ᱫᱚ ᱦᱩᱭᱩᱜ ᱠᱟᱱᱟ ᱡᱮ ᱟᱠᱚ ᱱᱚᱣᱟ ᱵᱷᱟᱨᱚᱛ ᱫᱤᱥᱚᱢ ᱨᱮ ᱦᱮᱡ ᱠᱟᱛᱮ ᱠᱚ ᱵᱮᱵᱽᱥᱟ ᱵᱟᱱᱤᱡᱽᱡᱚᱭᱟ, ᱟᱨ ᱫᱚᱥᱟᱨ ᱞᱚᱠᱠᱷᱚ ᱫᱚ ᱦᱩᱭᱩᱜ ᱠᱟᱱ ᱛᱟᱠᱚᱣᱟ ᱟᱠᱚ ᱱᱚᱣᱟ ᱵᱷᱟᱨᱚᱛ ᱫᱤᱥᱚᱢ ᱨᱮ ᱦᱮᱡ ᱠᱟᱛᱮ ᱟᱠᱚᱣᱟᱜ ᱡᱟᱦᱟᱸ ᱫᱷᱚᱨᱢᱚ, ᱚᱱᱟ ᱫᱷᱚᱨᱢᱚ ᱠᱚ ᱯᱨᱚᱪᱟᱨᱟ᱾ ᱟᱠᱚᱣᱟᱜ ᱫᱷᱚᱨᱢᱚ ᱫᱚ ᱦᱩᱭᱩᱜ ᱠᱟᱱᱟ ᱠᱷᱨᱤᱥᱴᱚ ᱫᱷᱚᱨᱢᱚ᱾ ᱚᱱᱟ ᱠᱷᱨᱤᱥᱴᱚ ᱫᱷᱚᱨᱢᱚ ᱟᱠᱚ ᱱᱚᱣᱟ ᱵᱷᱟᱨᱚᱛ ᱫᱤᱥᱚᱢ ᱨᱮᱠᱚ ᱯᱨᱚᱪᱟᱨᱟ᱾ ᱩᱱᱠᱩ ᱠᱷᱨᱤᱥᱴᱟᱱ ᱢᱤᱥᱚᱱᱟᱨᱤ ᱠᱚ ᱚᱱᱟ ᱪᱷᱳᱴᱳᱱᱟᱜᱽᱯᱩᱨ, ᱥᱤᱝᱵᱷᱩᱢ, ᱨᱟᱸᱪᱤ ᱚᱱᱟ ᱮᱞᱟᱠᱟ ᱠᱚᱨᱮ ᱦᱮᱡ ᱠᱟᱛᱮ ᱞᱟᱛᱟᱨ ᱜᱟᱛᱟᱠ ᱢᱟᱹᱱᱢᱤ ᱠᱚ ᱡᱳᱨ ᱡᱚᱵᱚᱥᱛᱤ ᱟᱠᱚᱣᱟᱜ ᱫᱷᱚᱨᱢᱚ ᱛᱮᱠᱚ ᱤᱫᱤ ᱠᱮᱫ ᱠᱚᱣᱟ᱾ ᱚᱱᱟ ᱮᱞᱟᱠᱟ ᱨᱮᱱ ᱢᱟᱹᱱᱢᱤ ᱯᱟᱹᱦᱤᱞ ᱠᱷᱚᱱ ᱡᱟᱦᱟᱸ ᱞᱮᱠᱟ ᱞᱟᱭ ᱞᱟᱠᱪᱟᱨ ᱨᱤᱛᱤ ᱱᱤᱛᱤ ᱠᱚ ᱯᱟᱞᱚᱱ ᱟᱹᱜᱩᱭᱮᱫ ᱛᱟᱦᱮᱸᱫ, ᱚᱱᱟ ᱠᱷᱚᱱ ᱠᱚ ᱚᱪᱚᱜ ᱠᱮᱫ ᱠᱚᱣᱟ ᱟᱨ ᱟᱠᱚᱣᱟᱜ ᱠᱷᱨᱤᱥᱴᱚ ᱫᱷᱚᱨᱢᱚ ᱨᱮᱭᱟᱜ ᱱᱤᱭᱚᱢ ᱱᱤᱛᱤ ᱛᱮ ᱪᱟᱞᱟᱣ ᱠᱚ ᱢᱮᱛᱟᱣᱟᱫ ᱠᱚᱣᱟ᱾ ᱯᱷᱚᱞᱮ ᱦᱚᱸᱜᱼᱚ ᱱᱚᱣᱟ ᱠᱷᱟᱹᱛᱤᱨ ᱛᱮᱦᱚᱸ ᱤᱝᱨᱮᱡᱽ ᱵᱤᱨᱩᱫᱽ ᱨᱮ ᱚᱱᱟ ᱮᱞᱟᱠᱟ ᱨᱮᱱ ᱢᱟᱹᱱᱢᱤ ᱟᱹᱰᱤ ᱠᱷᱟᱱ ᱟᱹᱰᱤ ᱜᱮᱠᱚ ᱨᱟᱹᱜᱤ ᱞᱮᱱᱟ ᱮᱵᱚᱝ ᱞᱟᱹᱲᱦᱟᱹᱭ ᱛᱮᱠᱚ ᱵᱟᱫᱽᱫᱷᱚ ᱞᱮᱱᱟ᱾ ᱠᱳᱞ ᱵᱤᱫᱽᱫᱨᱳᱦᱚ ᱨᱮᱭᱟᱜ 6 ᱱᱚᱢᱵᱚᱨ ᱠᱟᱨᱚᱱ ᱫᱚ ᱦᱩᱭᱩᱜ ᱠᱟᱱᱟ ᱡᱚᱛᱷᱟᱛ ᱵᱤᱪᱟᱹᱨ ᱵᱟᱝ ᱧᱟᱢ᱾ ᱚᱱᱟ ᱪᱷᱳᱴᱳᱱᱟᱜᱽᱯᱩᱨ, ᱨᱟᱸᱪᱤ, ᱥᱤᱝᱵᱷᱩᱢ ᱚᱱᱟ ᱮᱞᱟᱠᱟ ᱠᱚᱨᱮ ᱵᱟᱦᱨᱮ ᱨᱮᱱ ᱦᱚᱲ ᱦᱮᱡ ᱠᱟᱛᱮ ᱟᱹᱰᱤ ᱠᱷᱟᱱ ᱟᱹᱰᱤ ᱜᱮᱠᱚ ᱱᱟᱦᱟᱪᱟᱨᱮᱫ ᱛᱟᱦᱮᱸᱫ᱾ ᱟᱨ ᱦᱚᱸᱜᱼᱚ ᱱᱟ ᱱᱟᱦᱟᱪᱟᱨ ᱵᱤᱨᱩᱫᱽ ᱨᱮ ᱠᱳᱱᱳ ᱵᱤᱪᱟᱹᱨ ᱵᱟᱠᱚ ᱧᱟᱢ ᱠᱟᱫᱟ ᱚᱱᱟ ᱮᱞᱟᱠᱟ ᱨᱮᱱ ᱢᱟᱹᱱᱢᱤ᱾ ᱠᱳᱨᱴ ᱦᱚᱸ ᱛᱟᱦᱮᱸ ᱠᱟᱱᱟ ᱤᱝᱨᱮᱡᱽ ᱠᱚᱣᱟᱜ ᱟᱨ ᱩᱠᱤᱞ ᱠᱚᱦᱚᱸ ᱠᱚ ᱛᱟᱦᱮᱸ ᱠᱟᱱᱟ ᱤᱝᱨᱮᱡᱽ ᱠᱚᱣᱟᱜ᱾ ᱯᱷᱚᱞᱮ ᱩᱱᱠᱩ ᱫᱚ ᱤᱝᱨᱮᱡᱤ ᱵᱷᱟᱥᱟ ᱛᱮᱠᱚ ᱨᱚᱲᱟ ᱟᱨ ᱟᱹᱫᱤᱵᱟᱹᱥᱤ ᱜᱟᱛᱟᱠ ᱢᱟᱹᱱᱢᱤ ᱠᱚᱫᱚ ᱟᱠᱚᱣᱟᱜ ᱵᱷᱟᱥᱟ ᱛᱮᱠᱚ ᱨᱚᱲᱟ᱾ ᱛᱟᱦᱞᱮ ᱚᱸᱰᱮ ᱢᱤᱫᱴᱟᱝ ᱥᱚᱢᱚᱥᱥᱟ ᱫᱚ ᱦᱩᱭ ᱞᱮᱱᱟ ᱡᱮ ᱢᱤᱫᱴᱟᱝ ᱵᱷᱟᱥᱟ ᱨᱮᱭᱟᱜ ᱥᱚᱢᱚᱥᱥᱟ, ᱦᱟᱱᱠᱩ ᱦᱚᱸ ᱱᱩᱠᱩᱣᱟᱜ ᱵᱷᱟᱥᱟ ᱵᱟᱠᱚ ᱵᱩᱡᱽ ᱫᱟᱲᱮᱭᱟᱜᱼᱟ ᱟᱨ ᱱᱩᱠᱩ ᱦᱚᱸ ᱩᱱᱠᱩᱣᱟᱜ ᱵᱷᱟᱥᱟ ᱵᱟᱠᱚ ᱵᱩᱡᱽ ᱫᱟᱲᱮᱭᱟᱜᱼᱟ᱾ ᱚᱱᱟ ᱦᱚᱸ ᱢᱤᱫᱴᱟᱝ ᱵᱤᱪᱟᱹᱨ ᱵᱟᱝ ᱧᱟᱢ ᱨᱮᱭᱟᱜ ᱢᱤᱫᱴᱟᱝ ᱠᱟᱨᱚᱱ ᱠᱟᱱᱟ᱾ ᱟᱨ ᱡᱚᱢᱤᱫᱟᱨ ᱠᱚᱠᱚ ᱚᱯᱚᱨᱟᱫᱟ ᱥᱮ ᱡᱚᱢᱤᱫᱟᱨ ᱠᱚᱠᱚ ᱵᱟᱹᱲᱤᱡᱟ, ᱩᱱᱠᱩ ᱠᱤ ᱟᱨᱚ ᱥᱟᱡᱟ ᱠᱚ ᱮᱢᱟ ᱠᱚᱣᱟ ᱤᱝᱨᱮᱡᱽ ᱠᱚ? ᱠᱳᱱᱳ ᱢᱚᱛᱮ ᱵᱟᱠᱚ ᱮᱢᱟ ᱠᱚᱣᱟ᱾ ᱯᱷᱚᱞᱮ ᱤᱝᱨᱮᱡᱽ ᱠᱚᱴᱷᱮᱱ ᱩᱱ ᱥᱚᱢᱚᱭ ᱚᱱᱟ ᱮᱞᱟᱠᱟ ᱨᱮᱱ ᱢᱟᱹᱱᱢᱤ ᱠᱚ ᱵᱤᱪᱟᱹᱨ ᱵᱟᱠᱚ ᱧᱟᱢ ᱞᱮᱫᱟ᱾ ᱥᱚᱴᱷᱤᱠ ᱵᱤᱪᱟᱹᱨ ᱵᱟᱠᱚ ᱧᱟᱢ ᱞᱮᱫ ᱠᱷᱟᱹᱛᱤᱨ ᱛᱮ ᱞᱟᱹᱲᱦᱟᱹᱭ ᱨᱮᱠᱚ ᱞᱟᱦᱟ ᱞᱮᱱᱟ᱾ ᱠᱳᱞ ᱵᱤᱫᱽᱫᱨᱳᱦᱚ ᱨᱮᱭᱟᱜ 7 ᱱᱚᱢᱵᱚᱨ ᱠᱟᱨᱚᱱ ᱫᱚ ᱦᱩᱭᱩᱜ ᱠᱟᱱᱟ ᱱᱚᱜᱚᱫ ᱴᱟᱠᱟᱛᱮ ᱠᱷᱟᱡᱽᱱᱟ ᱟᱹᱫᱟᱹᱭ ᱠᱚ ᱮᱛᱚᱦᱚᱵ ᱠᱮᱫᱟ ᱤᱝᱨᱮᱡᱽ ᱠᱚ᱾ ᱤᱝᱨᱮᱡᱽ ᱠᱚ ᱯᱚᱥᱪᱤᱢ ᱵᱟᱝᱞᱟ, ᱵᱤᱦᱟᱨ, ᱡᱷᱟᱲᱠᱷᱚᱸᱰ, ᱩᱲᱤᱥᱥᱟ, ᱦᱚᱸᱜᱼᱚ ᱱᱚᱣᱟ ᱮᱞᱟᱠᱟ ᱨᱮ ᱠᱷᱟᱡᱽᱱᱟ ᱟᱹᱫᱟᱹᱭ ᱨᱮᱭᱟᱜ ᱟᱹᱭᱫᱟᱹᱨ ᱧᱟᱢ ᱞᱟᱦᱟ ᱥᱮ ᱨᱟᱡᱚᱥᱥᱚ ᱟᱹᱫᱟᱹᱭ ᱨᱮᱭᱟᱜ ᱟᱹᱭᱫᱟᱹᱨ ᱧᱟᱢ ᱞᱟᱦᱟ ᱫᱚ ᱚᱱᱟ ᱮᱞᱟᱠᱟ ᱨᱮᱱ ᱢᱟᱹᱱᱢᱤ ᱠᱚ ᱚᱱᱟ ᱚᱠᱛᱚ ᱡᱟᱦᱟᱸ ᱛᱤᱱᱟᱹᱜ ᱫᱮᱥᱤᱭᱚ ᱨᱟᱡᱟ ᱠᱚ ᱛᱟᱦᱮᱸ ᱠᱟᱱᱟ, ᱩᱱᱠᱩ ᱠᱷᱟᱡᱽᱱᱟ ᱠᱚ ᱮᱢᱟ ᱠᱚ ᱠᱟᱱ ᱛᱟᱦᱮᱸᱫ᱾ ᱚᱱᱟ ᱚᱠᱛᱚ ᱫᱚ ᱚᱱᱟ ᱮᱞᱟᱠᱟ ᱨᱮᱱ ᱥᱟᱫᱷᱟᱨᱚᱱ ᱢᱟᱹᱱᱢᱤ ᱟᱠᱚᱣᱟᱜ ᱪᱟᱥ ᱨᱮᱭᱟᱜ ᱟᱨᱡᱟᱣ ᱟᱨ ᱵᱤᱨ ᱵᱩᱨᱩ ᱨᱮᱭᱟᱜ ᱥᱚᱢᱯᱚᱫ ᱠᱷᱟᱡᱽᱱᱟ ᱵᱟᱵᱚᱫ ᱛᱮ ᱡᱚᱢᱤᱫᱟᱨ ᱠᱚᱠᱚ ᱮᱢᱟ ᱠᱚ ᱠᱟᱱ ᱛᱟᱦᱮᱸᱫ ᱟᱨ ᱡᱚᱢᱤᱫᱟᱨ ᱠᱚᱦᱚᱸ ᱤᱱᱟᱹ ᱛᱮᱜᱮ ᱥᱚᱱᱛᱩᱥᱴ ᱠᱚ ᱛᱟᱦᱮᱸ ᱠᱟᱱᱟ᱾ ᱢᱮᱱᱠᱷᱟᱱ ᱱᱩᱠᱩ ᱤᱝᱨᱮᱡᱽ ᱠᱚ ᱦᱮᱡ ᱠᱟᱛᱮ ᱚᱱᱟ ᱮᱞᱟᱠᱟ ᱨᱮ ᱱᱚᱜᱚᱫ ᱴᱟᱠᱟ ᱛᱮ ᱠᱷᱟᱡᱽᱱᱟ ᱟᱹᱫᱟᱹᱭ ᱠᱚ ᱮᱛᱚᱦᱚᱵ ᱠᱮᱫᱟ᱾ ᱯᱷᱚᱞᱮ ᱚᱱᱟ ᱮᱞᱟᱠᱟ ᱨᱮᱱ ᱥᱟᱫᱷᱟᱨᱚᱱ ᱢᱟᱹᱱᱢᱤ ᱠᱚ ᱟᱠᱚᱣᱟᱜ ᱡᱟᱦᱟᱸ ᱟᱨᱡᱟᱣ ᱦᱳᱲᱳ ᱪᱟᱣᱞᱮ ᱚᱱᱟ ᱤᱝᱨᱮᱡᱽ ᱴᱷᱮᱱ ᱟᱠᱷᱨᱤᱧ ᱛᱮᱠᱚ ᱵᱟᱫᱽᱫᱷᱚᱭᱮᱱᱟ, ᱥᱮ ᱵᱤᱨ ᱵᱩᱨᱩ ᱨᱮᱭᱟᱜ ᱥᱚᱢᱯᱚᱫ ᱦᱚᱸ ᱤᱝᱨᱮᱡᱽ ᱴᱷᱮᱱ ᱟᱠᱷᱨᱤᱧ ᱛᱮᱠᱚ ᱵᱟᱫᱽᱫᱷᱚᱭᱮᱱᱟ᱾ ᱟᱨ ᱤᱝᱨᱮᱡᱽ ᱠᱚᱫᱚ ᱦᱚᱸᱜᱼᱚ ᱱᱚᱣᱟ ᱠᱚ ᱥᱚᱢᱯᱚᱫ ᱠᱚ ᱥᱮ ᱟᱨᱡᱟᱣ ᱠᱚ ᱟᱹᱰᱤ ᱠᱚᱢ ᱫᱟᱢ ᱛᱮᱠᱚ ᱦᱟᱛᱟᱣ ᱛᱟᱦᱮᱸᱫ᱾ ᱟᱨ ᱱᱚᱛᱮ ᱠᱷᱟᱡᱽᱱᱟ ᱢᱟᱛᱚ ᱟᱹᱰᱤ ᱵᱮᱥᱤ ᱜᱮᱭᱟ, ᱟᱨ ᱟᱠᱚᱣᱟᱜ ᱡᱟᱦᱟᱸ ᱟᱨᱡᱟᱣ ᱡᱤᱱᱤᱥ ᱚᱱᱟ ᱫᱚ ᱠᱚᱢ ᱫᱟᱢᱚᱜ ᱛᱟᱦᱮᱸᱫ ᱟᱨ ᱠᱷᱟᱡᱽᱱᱟ ᱫᱚ ᱵᱮᱥᱤ ᱜᱮᱭᱟ᱾ ᱱᱚᱝᱠᱟ ᱠᱷᱟᱡᱽᱱᱟ ᱮᱢ ᱮᱢ ᱛᱮ ᱚᱱᱟ ᱮᱞᱟᱠᱟ ᱨᱮᱱ ᱢᱟᱹᱱᱢᱤ ᱠᱚ ᱟᱠᱚᱣᱟᱜ ᱥᱟᱨᱟ ᱵᱚᱪᱷᱚᱨ ᱡᱚᱢᱟᱜ ᱨᱮᱭᱟᱜ ᱟᱱᱴᱟᱱ ᱯᱟᱲᱟᱣ ᱮᱱᱟ᱾ ᱯᱷᱚᱞᱮ ᱤᱝᱨᱮᱡᱽ ᱠᱚ ᱵᱤᱨᱩᱫᱽ ᱨᱮ ᱞᱟᱹᱲᱦᱟᱹᱭ ᱛᱮᱠᱚ ᱵᱟᱫᱽᱫᱷᱚ ᱞᱮᱱᱟ᱾ ᱱᱚᱣᱟ ᱠᱳᱞ ᱵᱤᱫᱽᱫᱨᱳᱦᱚ ᱨᱮᱭᱟᱜ 8 ᱱᱚᱢᱵᱚᱨ ᱠᱟᱨᱚᱱ ᱫᱚ ᱦᱩᱭᱩᱜ ᱠᱟᱱᱟ ᱡᱳᱨ ᱡᱚᱵᱚᱥᱛᱤ ᱟᱯᱷᱤᱢ ᱪᱟᱥ᱾ ᱤᱝᱨᱮᱡᱽ ᱠᱚ ᱦᱮᱡ ᱠᱟᱛᱮ ᱚᱱᱟ ᱮᱞᱟᱠᱟ ᱨᱮᱱ ᱢᱟᱹᱱᱢᱤ ᱠᱚ ᱡᱳᱨ ᱡᱚᱵᱚᱥᱛᱤ ᱟᱯᱷᱤᱢ ᱪᱟᱥ ᱦᱚᱪᱚ ᱠᱮᱫ ᱠᱚᱣᱟ ᱠᱚ᱾ ᱟᱨ ᱟᱯᱷᱤᱢ ᱪᱟᱥ ᱞᱮᱠᱷᱟᱱ ᱫᱚ ᱦᱟᱥᱟ ᱡᱟᱭᱜᱟ ᱨᱮᱭᱟᱜ ᱩᱨᱵᱚᱨᱚᱛᱟ ᱪᱟᱵᱟᱜ ᱠᱟᱱ ᱛᱟᱦᱮᱸᱫ ᱥᱮ ᱱᱚᱥᱴᱚᱜ ᱠᱟᱱ ᱛᱟᱦᱮᱸᱫ᱾ ᱟᱨ ᱦᱚᱸᱜᱼᱚ ᱱᱚᱣᱟ ᱟᱯᱷᱤᱢ ᱪᱟᱥ ᱠᱟᱛᱮ ᱚᱱᱟ ᱟᱯᱷᱤᱢ ᱢᱟᱛᱚ ᱤᱝᱨᱮᱡᱽ ᱴᱷᱮᱱ ᱜᱮ ᱟᱹᱠᱷᱨᱤᱧ ᱦᱩᱭᱩᱜ ᱠᱟᱱ ᱛᱟᱦᱮᱸᱫ᱾ ᱟᱨ ᱤᱝᱨᱮᱡᱽ ᱠᱚᱫᱚ ᱪᱟᱹᱥᱤ ᱴᱷᱮᱱ ᱠᱷᱚᱱ ᱚᱱᱟ ᱟᱯᱷᱤᱢ ᱟᱹᱰᱤ ᱠᱚᱢ ᱫᱟᱢ ᱛᱮᱠᱚ ᱦᱟᱛᱟᱣ ᱛᱟᱦᱮᱸᱫ᱾ ᱯᱷᱚᱞᱮ ᱚᱱᱟ ᱮᱞᱟᱠᱟ ᱨᱮᱱ ᱟᱹᱫᱤᱵᱟᱹᱥᱤ ᱜᱟᱛᱟᱠ ᱢᱟᱹᱱᱢᱤ ᱥᱮ ᱢᱟᱹᱱᱢᱤ ᱠᱚ ᱟᱹᱰᱤ ᱠᱷᱟᱱ ᱟᱹᱰᱤ ᱜᱮᱠᱚ ᱵᱮᱡᱟᱨ ᱞᱮᱱᱟ᱾ ᱯᱷᱚᱞᱮ ᱤᱝᱨᱮᱡᱽ ᱵᱤᱨᱩᱫᱽ ᱨᱮ ᱞᱟᱹᱲᱦᱟᱹᱭ ᱛᱮᱠᱚ ᱵᱟᱫᱽᱫᱷᱚ ᱞᱮᱱᱟ᱾ ᱱᱚᱣᱟ ᱠᱳᱞ ᱵᱤᱫᱽᱫᱨᱳᱦᱚ ᱨᱮᱭᱟᱜ 9 ᱱᱚᱢᱵᱚᱨ ᱠᱟᱨᱚᱱ ᱫᱚ ᱦᱩᱭᱩᱜ ᱠᱟᱱᱟ ᱦᱟᱺᱰᱤ ᱯᱟᱹᱣᱨᱟᱹ ᱪᱮᱛᱟᱱ ᱤᱝᱨᱮᱡᱽ ᱠᱚ ᱴᱮᱠᱥ ᱟᱹᱫᱟᱹᱭ ᱠᱚ ᱮᱛᱚᱦᱚᱵ ᱠᱮᱫᱟ᱾ ᱟᱵᱚ ᱥᱟᱱᱟᱢ ᱠᱚᱜᱮ ᱵᱚᱱ ᱵᱟᱰᱟᱭᱟ, ᱟᱹᱫᱤᱵᱟᱹᱥᱤ ᱜᱟᱛᱟᱠ ᱢᱟᱹᱱᱢᱤ ᱫᱚ ᱟᱠᱚᱨᱮᱱ ᱵᱚᱸᱜᱟ ᱵᱩᱨᱩ ᱠᱚ ᱦᱟᱺᱰᱤ ᱯᱟᱹᱣᱨᱟᱹ ᱛᱮᱠᱚ ᱫᱮᱵᱟ ᱥᱮᱵᱟ ᱠᱚ ᱛᱟᱦᱮᱸᱫ᱾ ᱟᱨ ᱥᱩᱫᱷᱩ ᱵᱚᱸᱜᱟ ᱵᱩᱨᱩ ᱫᱮᱵᱟ ᱥᱮᱵᱟ ᱫᱚ ᱵᱟᱝ, ᱢᱟᱹᱱᱢᱤ ᱦᱚᱸᱠᱚ ᱧᱩᱭ ᱜᱮᱭᱟ᱾ ᱥᱩᱫᱷᱩ ᱟᱹᱫᱤᱵᱟᱹᱥᱤ ᱜᱟᱛᱟᱠ ᱢᱟᱹᱱᱢᱤ ᱜᱮᱠᱚ ᱧᱩᱭᱟ ᱮᱢᱚᱱ ᱠᱟᱛᱷᱟ ᱫᱚ ᱵᱟᱝ ᱠᱟᱱᱟ᱾ ᱥᱟᱱᱟᱢ ᱚᱱᱟ ᱮᱞᱟᱠᱟ ᱨᱮᱱ ᱢᱟᱹᱱᱢᱤ ᱠᱚᱦᱚᱸ ᱦᱟᱺᱰᱤ ᱯᱟᱹᱣᱨᱟᱹ ᱫᱚᱠᱚ ᱧᱩᱭ ᱜᱮ ᱛᱟᱦᱮᱸᱫ᱾ ᱠᱟᱹᱢᱤ ᱞᱟᱸᱜᱟ ᱢᱟᱡᱟᱱ ᱵᱮᱲᱟ ᱡᱟᱜᱮ ᱠᱟᱹᱡ ᱧᱩ ᱵᱟᱲᱟ ᱞᱮᱠᱷᱟᱱ ᱡᱟᱹᱯᱤᱫ ᱠᱚ ᱵᱮᱥ ᱪᱮᱦᱨᱟ ᱦᱩᱭᱩᱜᱼᱟ, ᱚᱱᱟ ᱠᱷᱟᱹᱛᱤᱨ ᱛᱮᱠᱚ ᱧᱩᱭ ᱛᱟᱦᱮᱸᱫ᱾ ᱟᱨ ᱤᱝᱨᱮᱡᱽ ᱠᱚ ᱚᱱᱟ ᱦᱟᱺᱰᱤ ᱯᱟᱹᱣᱨᱟᱹ ᱪᱮᱛᱟᱱ ᱴᱮᱠᱥ ᱠᱚ ᱵᱟᱹᱭᱥᱟᱹᱣ ᱠᱮᱫᱟ᱾ ᱡᱟᱦᱟᱸᱭ ᱜᱮ ᱚᱱᱟ ᱴᱮᱠᱥ ᱵᱟᱠᱚ ᱮᱢᱚᱜ ᱠᱟᱱ ᱛᱟᱦᱮᱸᱫ, ᱥᱮ ᱵᱟᱠᱚ ᱮᱢᱟᱣᱟᱠᱚ ᱠᱟᱱ ᱛᱟᱦᱮᱸᱫ, ᱩᱱᱠᱩ ᱠᱚᱣᱟᱜ ᱦᱟᱺᱰᱤ ᱴᱩᱠᱩᱡ, ᱯᱟᱹᱣᱨᱟᱹ ᱡᱟᱣᱟ ᱥᱟᱱᱟᱢᱟᱜ ᱜᱮᱠᱚ ᱫᱟᱞ ᱨᱟᱹᱯᱩᱫᱮᱫ ᱛᱟᱦᱮᱸᱫ ᱩᱱᱠᱩ ᱤᱝᱨᱮᱡᱽ ᱠᱚ᱾ ᱚᱱᱠᱟᱱᱟᱜ ᱱᱟᱦᱟᱪᱟᱨ ᱠᱚ ᱪᱟᱞᱟᱣ ᱞᱮᱫᱟ ᱤᱝᱨᱮᱡᱽ ᱠᱚ᱾ ᱯᱷᱚᱞᱮ ᱚᱱᱟ ᱮᱞᱟᱠᱟ ᱨᱮᱱ ᱢᱟᱹᱱᱢᱤ ᱤᱝᱨᱮᱡᱽ ᱵᱤᱨᱩᱫᱽ ᱨᱮ ᱞᱟᱹᱲᱦᱟᱹᱭ ᱛᱮᱠᱚ ᱵᱟᱫᱽᱫᱷᱚ ᱞᱮᱱᱟ᱾ ᱠᱳᱞ ᱵᱤᱫᱽᱫᱨᱳᱦᱚ ᱨᱮᱭᱟᱜ 10 ᱱᱚᱢᱵᱚᱨ ᱠᱟᱨᱚᱱ ᱫᱚ ᱦᱩᱭᱩᱜ ᱠᱟᱱᱟ ᱜᱚᱜᱚ ᱦᱚᱲ ᱪᱮᱛᱟᱱ ᱱᱟᱦᱟᱪᱟᱨ᱾ ᱤᱝᱨᱮᱡᱽ ᱨᱮᱱ ᱱᱟᱭᱮᱵ ᱜᱳᱢᱚᱥᱛᱟ ᱤᱡᱟᱨᱟᱫᱟᱨ ᱠᱚ ᱚᱱᱟ ᱮᱞᱟᱠᱟ ᱨᱮᱱ ᱟᱹᱫᱤᱵᱟᱹᱥᱤ ᱜᱟᱛᱟᱠ ᱢᱟᱹᱱᱢᱤ ᱟᱭᱳ ᱦᱚᱲ ᱪᱮᱛᱟᱱ ᱵᱟᱹᱲᱤᱡ ᱱᱚᱡᱚᱨ ᱠᱚ ᱮᱛᱚᱦᱚᱵ ᱠᱮᱫᱟ᱾ ᱩᱱᱠᱩ ᱟᱭᱳ ᱦᱚᱲ ᱠᱚᱠᱚ ᱟᱹᱛᱠᱤᱨ ᱤᱫᱤᱭᱮᱫ ᱠᱚ ᱛᱟᱦᱮᱸᱫ᱾ ᱚᱱᱠᱟᱜᱮ ᱥᱩᱨᱜᱟᱹ ᱢᱩᱱᱰᱟᱹ ᱨᱮᱱ ᱚᱲᱟᱜ ᱜᱚᱢᱠᱮ ᱠᱚ ᱟᱹᱛᱠᱤᱨ ᱤᱫᱤ ᱞᱮᱫᱮᱭᱟ, ᱟᱹᱛᱠᱤᱨ ᱤᱫᱤ ᱞᱮᱫᱮᱭᱟ ᱡᱟᱯᱷᱚᱨ ᱟᱞᱤ᱾ ᱯᱷᱚᱞᱮ ᱥᱩᱨᱜᱟᱹ ᱢᱩᱱᱰᱟᱹ ᱦᱚᱸ ᱤᱝᱨᱮᱡᱽ ᱵᱤᱨᱩᱫᱽ ᱨᱮ ᱞᱟᱹᱲᱦᱟᱹᱭ ᱛᱮᱭ ᱵᱟᱫᱽᱫᱷᱚ ᱞᱮᱱᱟ᱾ ᱤᱝᱨᱮᱡᱽ ᱠᱚᱣᱟᱜ ᱦᱚᱸᱜᱼᱚ ᱱᱚᱝᱠᱟ ᱱᱟᱱᱟ ᱦᱩᱱᱟᱹᱨ ᱱᱟᱦᱟᱪᱟᱨ ᱠᱷᱟᱹᱛᱤᱨ ᱛᱮ ᱪᱷᱳᱴᱳ ᱱᱟᱜᱽᱯᱩᱨ ᱚᱱᱟ ᱮᱞᱟᱠᱟ ᱠᱚᱨᱮᱱ ᱢᱟᱹᱱᱢᱤ ᱠᱚ ᱤᱝᱨᱮᱡᱽ ᱵᱤᱨᱩᱫᱽ ᱨᱮ ᱞᱟᱹᱲᱦᱟᱹᱭ ᱛᱮᱠᱚ ᱵᱟᱫᱽᱫᱷᱚ ᱞᱮᱱᱟ᱾ ᱚᱱᱟ ᱮᱞᱟᱠᱟ ᱨᱮᱱ ᱢᱟᱹᱱᱢᱤ ᱡᱟᱯᱷᱚᱨ ᱟᱞᱤᱭᱟᱜ ᱟᱛᱳ ᱠᱚ ᱟᱠᱨᱚᱢᱚᱱ ᱠᱮᱫᱟ᱾ ᱡᱚᱭᱟ ᱵᱷᱚᱠᱚᱛ, ᱵᱩᱫᱽᱫᱷᱚ ᱵᱷᱚᱠᱚᱛ, ᱡᱷᱤᱸᱫᱽᱨᱟᱹᱭ ᱢᱟᱱᱠᱤ, ᱥᱩᱭ ᱢᱩᱱᱰᱟᱹᱣᱟᱜ ᱱᱮᱛᱨᱤᱛᱛᱚ ᱛᱮ ᱚᱱᱟ ᱮᱞᱟᱠᱟ ᱨᱮ ᱱᱚᱣᱟ ᱞᱟᱹᱲᱦᱟᱹᱭ ᱟᱹᱰᱤ ᱢᱟᱨᱟᱛᱛᱚᱠ ᱨᱩᱯᱮ ᱫᱷᱟᱨᱚᱱ ᱠᱮᱫᱟ᱾ ᱱᱚᱣᱟ ᱞᱟᱹᱲᱦᱟᱹᱭ ᱨᱮ ᱤᱝᱨᱮᱡᱽ ᱠᱚ ᱯᱚᱨᱤᱥᱠᱟᱨ ᱵᱷᱟᱵᱽ ᱛᱮᱠᱚ ᱢᱮᱛᱟᱣᱟᱫ ᱠᱚᱣᱟ ᱡᱮ ᱟᱯᱮ ᱫᱚ ᱱᱚᱣᱟ ᱪᱷᱳᱴᱳ ᱱᱟᱜᱽᱯᱩᱨ ᱮᱞᱟᱠᱟ ᱠᱷᱚᱱ ᱚᱪᱚᱜ ᱯᱮ, ᱟᱨ ᱡᱩᱫᱤ ᱵᱟᱝ ᱯᱮ ᱚᱪᱚᱜᱼᱟ, ᱟᱯᱮᱭᱟᱜ ᱡᱤᱣᱤ ᱪᱟᱞᱟᱜ ᱛᱟᱯᱮᱭᱟ᱾ ᱱᱚᱝᱠᱟ ᱠᱟᱛᱮ ᱤᱝᱨᱮᱡᱽ ᱡᱚᱢᱤᱫᱟᱨ ᱟᱹᱰᱤ ᱦᱚᱲᱟᱜ ᱚᱲᱟᱜ ᱫᱩᱣᱟᱹᱨ ᱠᱚᱠᱚ ᱟᱛᱟᱨ ᱮᱫᱟ ᱟᱨ ᱤᱝᱨᱮᱡᱽ ᱡᱚᱢᱤᱫᱟᱨ ᱟᱹᱰᱤ ᱦᱚᱲ ᱜᱮᱠᱚ ᱜᱚᱡ ᱠᱮᱫ ᱠᱚᱣᱟ᱾ ᱟᱨ ᱤᱝᱨᱮᱡᱽ ᱠᱚᱦᱚᱸ ᱚᱱᱟ ᱪᱷᱳᱴᱳ ᱱᱟᱜᱽᱯᱩᱨ, ᱨᱟᱸᱪᱤ, ᱥᱤᱝᱵᱷᱩᱢ ᱮᱞᱟᱠᱟ ᱠᱚᱨᱮᱱ ᱢᱟᱹᱱᱢᱤ ᱠᱚᱣᱟᱜ ᱞᱟᱹᱲᱦᱟᱹᱭ ᱨᱮ ᱟᱹᱰᱤ ᱠᱷᱟᱱ ᱟᱹᱰᱤ ᱜᱮᱠᱚ ᱵᱚᱛᱚᱨ ᱞᱮᱱᱟ᱾ ᱟᱨ ᱚᱱᱟ ᱞᱟᱹᱲᱦᱟᱹᱭ ᱫᱚᱢᱟᱣ ᱞᱟᱹᱜᱤᱫ ᱟᱠᱚ ᱦᱚᱸᱠᱚ ᱪᱮᱥᱴᱟ ᱠᱮᱫᱟ᱾ ᱠᱳᱞ ᱵᱤᱫᱽᱫᱨᱳᱦᱚ ᱨᱮᱱ ᱱᱮᱛᱟ ᱵᱩᱫᱽᱫᱷᱚ ᱵᱷᱚᱠᱚᱛ ᱤᱝᱨᱮᱡᱽ ᱠᱚ ᱵᱚᱱᱫᱤᱭᱮ ᱞᱟᱹᱜᱤᱫ ᱛᱮ ᱥᱤᱨᱯᱟᱹ ᱠᱚ ᱜᱷᱳᱥᱚᱱᱟ ᱠᱮᱫᱟ᱾ ᱢᱟᱱᱮ, ᱡᱟᱦᱟᱸᱭ ᱜᱮ ᱵᱩᱫᱽᱫᱷᱚ ᱵᱷᱚᱠᱚᱛ ᱤᱝᱨᱮᱡᱽ ᱠᱚ ᱴᱷᱮᱱᱮ ᱥᱟᱵ ᱦᱚᱪᱚ ᱫᱟᱲᱮᱭᱟᱭᱟ, ᱩᱱᱤᱜᱮ ᱥᱤᱨᱯᱟᱹᱭ ᱧᱟᱢᱟ᱾ ᱱᱚᱝᱠᱟ ᱠᱟᱛᱮ 1832 ᱥᱟᱞ ᱨᱮ ᱤᱝᱨᱮᱡᱽ ᱠᱚ ᱵᱩᱫᱽᱫᱷᱚ ᱵᱷᱚᱠᱚᱛᱟᱜ ᱟᱛᱳ ᱥᱤᱞᱟᱹᱜᱟᱹᱭ ᱛᱮᱠᱚ ᱪᱟᱞᱟᱣᱮᱱ᱾ ᱚᱸᱰᱮ ᱵᱩᱫᱽᱫᱷᱚ ᱵᱷᱚᱠᱚᱛ ᱨᱮᱱ ᱚᱱᱩᱜᱟᱢᱤ ᱥᱟᱞᱟᱜ ᱤᱝᱨᱮᱡᱽ ᱠᱚᱣᱟᱜ ᱞᱟᱹᱲᱦᱟᱹᱭ ᱦᱩᱭᱮᱱᱟ᱾ ᱱᱚᱣᱟ ᱞᱟᱹᱲᱦᱟᱹᱭ ᱨᱮ ᱵᱩᱫᱽᱫᱷᱚ ᱵᱷᱚᱠᱚᱛ ᱨᱮᱱ ᱵᱟᱨᱭᱟ ᱦᱚᱯᱚᱱ ᱦᱚᱞᱚᱫᱷᱚᱨ ᱵᱷᱚᱠᱚᱛ ᱟᱨ ᱜᱤᱨᱤᱫᱷᱚᱨ ᱵᱷᱚᱠᱚᱛ ᱠᱤᱱ ᱜᱚᱡ ᱦᱚᱪᱚᱭᱮᱱᱟ ᱟᱨ ᱵᱩᱫᱽᱫᱷᱚ ᱵᱷᱚᱠᱚᱛ ᱦᱚᱸ ᱤᱝᱨᱮᱡᱽ ᱠᱚ ᱴᱷᱮᱱᱮ ᱵᱚᱱᱫᱤ ᱦᱚᱪᱚᱭᱮᱱᱟ᱾ ᱦᱳ ᱢᱩᱱᱰᱟᱹ ᱳᱨᱟᱣ ᱥᱟᱶᱛᱮ ᱟᱹᱰᱤ ᱟᱭᱢᱟ ᱜᱟᱛᱟᱠ ᱢᱟᱹᱱᱢᱤ ᱠᱚᱣᱟᱜ ᱞᱟᱹᱲᱦᱟᱹᱭ ᱠᱳᱞ ᱵᱤᱫᱽᱫᱨᱳᱦᱚ ᱫᱚᱢᱟᱣ ᱞᱟᱹᱜᱤᱫ ᱛᱮ ᱤᱝᱨᱮᱡᱽ ᱠᱚ 1833 ᱥᱟᱞ ᱨᱮ ᱠᱮᱯᱴᱮᱱ ᱩᱭᱤᱞᱠᱤᱱᱥᱚᱱ ᱟᱜ ᱱᱮᱛᱨᱤᱛᱛᱚ ᱛᱮ ᱟᱹᱰᱤ ᱢᱟᱨᱟᱝ ᱯᱩᱞᱤᱥ ᱵᱟᱦᱤᱱᱤ ᱦᱮᱡ ᱠᱟᱛᱮ ᱟᱹᱫᱤᱵᱟᱹᱥᱤ ᱪᱮᱛᱟᱱ ᱨᱮ ᱱᱟᱦᱟᱪᱟᱨ ᱠᱚ ᱪᱟᱞᱟᱣ ᱠᱮᱫᱟ᱾ ᱚᱱᱟ ᱱᱟᱦᱟᱪᱟᱨ ᱛᱮ ᱟᱹᱰᱤ ᱟᱭᱢᱟ ᱟᱹᱫᱤᱵᱟᱹᱥᱤ ᱜᱟᱛᱟᱠ ᱢᱟᱹᱱᱢᱤ, ᱦᱳ, ᱢᱩᱱᱰᱟᱹ, ᱳᱨᱟᱣ ᱠᱚᱠᱚ ᱜᱚᱡ ᱦᱚᱪᱚᱭᱮᱱᱟ᱾ ᱟᱨ ᱱᱚᱝᱠᱟ ᱠᱟᱛᱮ ᱜᱮ ᱱᱚᱣᱟ ᱠᱳᱞ ᱵᱤᱫᱽᱫᱨᱳᱦᱚ ᱫᱚ ᱫᱚᱢᱟᱣ ᱥᱟᱹᱛ ᱞᱮᱱᱟ᱾ ᱱᱚᱣᱟ ᱠᱳᱞ ᱵᱤᱫᱽᱫᱨᱳᱦᱚ ᱫᱚᱢᱟᱣ ᱥᱟᱹᱛ ᱨᱮᱭᱟᱜ ᱠᱟᱨᱚᱱ ᱫᱚ ᱦᱩᱭᱩᱜ ᱠᱟᱱᱟ, ᱤᱝᱨᱮᱡᱽ ᱠᱚᱫᱚ ᱵᱚᱱᱫᱩᱠ ᱜᱩᱞᱤ ᱟᱛᱮ ᱠᱚ ᱞᱟᱹᱲᱦᱟᱹᱭᱮᱫ ᱛᱟᱦᱮᱸᱫ ᱟᱨ ᱟᱹᱫᱤᱵᱟᱹᱥᱤ ᱜᱟᱛᱟᱠ ᱢᱟᱹᱱᱢᱤ ᱠᱚᱫᱚ ᱟᱜᱼᱥᱟᱨ, ᱴᱮᱴᱟ, ᱠᱟᱹᱯᱤ ᱟᱛᱮ ᱠᱚ ᱞᱟᱹᱲᱦᱟᱹᱭᱮᱫ ᱛᱟᱦᱮᱸᱫ᱾ ᱢᱮᱱᱠᱷᱟᱱ ᱱᱚᱣᱟ ᱟᱜᱼᱥᱟᱨ, ᱴᱮᱴᱟ, ᱠᱟᱹᱯᱤ, ᱛᱟᱲᱣᱟᱨᱤ ᱨᱮᱭᱟᱜ ᱞᱟᱹᱲᱦᱟᱹᱭ ᱵᱚᱱᱫᱩᱠ ᱴᱷᱮᱱ ᱫᱚ ᱛᱤᱱ ᱜᱷᱟᱹᱲᱤᱡ ᱪᱟᱞᱟᱜᱼᱟ? ᱚᱱᱟ ᱦᱚᱛᱮᱡ ᱛᱮ ᱱᱚᱣᱟ ᱠᱳᱞ ᱵᱤᱫᱽᱫᱨᱳᱦᱚ ᱵᱟᱹᱭ ᱵᱟᱹᱭ ᱛᱮ ᱤᱝᱨᱮᱡᱽ ᱠᱚ ᱫᱚᱢᱚᱱ ᱫᱟᱲᱮᱭᱟᱜ ᱛᱟᱦᱮᱸᱫ᱾ ᱱᱚᱣᱟ ᱠᱳᱞ ᱵᱤᱫᱽᱫᱨᱳᱦᱚ ᱤᱝᱨᱮᱡᱽ ᱠᱚ ᱟᱠᱚᱣᱟᱜ ᱟᱫᱷᱩᱱᱤᱠ ᱚᱥᱛᱨᱚ ᱥᱚᱥᱛᱨᱚ ᱛᱟᱞᱟ ᱛᱮᱠᱚ ᱫᱚᱢᱟᱣ ᱫᱟᱲᱮᱭᱟᱜ ᱨᱮᱦᱚᱸ, ᱢᱮᱱᱠᱷᱟᱱ ᱦᱳ, ᱢᱩᱱᱰᱟᱹ, ᱳᱨᱟᱣ ᱜᱟᱛᱟᱠ ᱢᱟᱹᱱᱢᱤ ᱠᱚᱣᱟᱜ ᱟᱵᱚ ᱵᱷᱟᱨᱚᱛ ᱫᱤᱥᱚᱢ ᱪᱮᱛᱟᱱ ᱫᱩᱞᱟᱹᱲ ᱟᱨ ᱟᱵᱚ ᱵᱷᱟᱨᱚᱛ ᱫᱤᱥᱚᱢ ᱨᱮᱭᱟᱜ ᱦᱟᱥᱟ ᱨᱚᱠᱠᱷᱟ ᱞᱟᱹᱜᱤᱫ ᱛᱮ ᱡᱟᱦᱟᱸ ᱥᱟᱦᱚᱥ ᱠᱚ ᱩᱫᱩᱜ ᱟᱠᱟᱫᱟ, ᱚᱱᱟ ᱫᱚ ᱟᱵᱚ ᱵᱷᱟᱨᱚᱛ ᱫᱤᱥᱚᱢ ᱨᱮᱭᱟᱜ ᱥᱟᱫᱷᱤᱱᱚᱛᱟ ᱨᱮᱭᱟᱜ ᱞᱟᱹᱲᱦᱟᱹᱭ ᱨᱮ ᱚᱱᱟ ᱫᱚ ᱟᱹᱰᱤ ᱢᱟᱨᱟᱝ ᱪᱷᱟᱯ ᱮ ᱫᱚᱦᱚ ᱟᱠᱟᱫᱟ᱾ ᱱᱚᱣᱟ ᱞᱟᱹᱲᱦᱟᱹᱭ ᱛᱟᱭᱚᱢ ᱤᱝᱨᱮᱡᱽ ᱠᱚ 1834 ᱥᱟᱞ ᱨᱮ ᱥᱟᱣᱩᱛᱷ ᱤᱥᱴ ᱯᱷᱨᱚᱱᱴᱤᱭᱟᱨ ᱧᱩᱛᱩᱢ ᱛᱮ ᱢᱤᱫᱴᱟᱝ ᱟᱞᱟᱫᱟ ᱮᱞᱟᱠᱟ ᱠᱚ ᱵᱮᱱᱟᱣ ᱞᱮᱫᱟ᱾ ᱚᱱᱟ ᱨᱮᱭᱟᱜ ᱚᱯᱷᱤᱥ ᱫᱚ ᱛᱟᱦᱮᱸ ᱠᱟᱱᱟ ᱞᱳᱦᱟᱨᱫᱟᱜᱟ ᱨᱮ, ᱯᱚᱨᱮ ᱯᱟᱞᱴᱟᱣ ᱠᱟᱛᱮ ᱠᱤᱥᱩᱱᱯᱩᱨ ᱨᱟᱸᱪᱤ ᱨᱮ ᱦᱩᱭ ᱞᱮᱱᱟ᱾ ᱱᱚᱣᱟ ᱮᱞᱟᱠᱟ ᱞᱟᱹᱜᱤᱫ ᱛᱮ ᱤᱝᱨᱮᱡᱽ ᱠᱚ ᱠᱤᱪᱷᱩ ᱱᱟᱣᱟ ᱱᱟᱣᱟ ᱟᱭᱤᱱ ᱠᱚ ᱪᱟᱹᱞᱩ ᱠᱮᱫᱟ, ᱟᱨ ᱡᱟᱦᱟᱸᱭ ᱠᱚ ᱱᱚᱣᱟ ᱞᱟᱹᱲᱦᱟᱹᱭ ᱨᱮ ᱥᱮᱞᱮᱫ ᱠᱚ ᱛᱟᱦᱮᱸ ᱠᱟᱱᱟ, ᱡᱟᱦᱟᱸᱭ ᱱᱮᱛᱨᱤᱛᱛᱚ ᱠᱚ ᱮᱢ ᱞᱮᱫᱟ, ᱩᱱᱠᱩ ᱠᱚᱣᱟᱜ ᱦᱟᱥᱟ ᱡᱟᱭᱜᱟ ᱠᱚ ᱨᱩᱣᱟᱹᱲᱟᱫ ᱠᱚᱣᱟ ᱟᱨ ᱦᱟᱥᱟ ᱡᱟᱭᱜᱟ ᱠᱚ ᱦᱟᱱᱛᱮ ᱱᱟᱛᱮ ᱠᱚ ᱦᱟᱹᱴᱤᱧ ᱵᱟᱲᱟ ᱠᱮᱫᱟ᱾ ᱟᱨ ᱦᱟᱥᱟ ᱡᱟᱭᱜᱟ ᱠᱤᱨᱤᱧ ᱟᱹᱠᱷᱨᱤᱧ ᱞᱟᱹᱜᱤᱫ ᱦᱚᱸ ᱢᱤᱫᱴᱟᱝ ᱱᱤᱭᱚᱢ ᱠᱚ ᱛᱚᱞ ᱠᱮᱫᱟ᱾ ᱱᱤᱛᱚᱜ ᱟᱵᱚ ᱠᱚ ᱛᱟᱞᱟᱨᱮ ᱢᱤᱫᱴᱟᱝ ᱠᱩᱠᱞᱤ ᱦᱮᱡ ᱫᱟᱲᱮᱭᱟᱜᱼᱟ, ᱠᱳᱞ ᱵᱤᱫᱽᱫᱨᱳᱦᱚ ᱯᱚᱨᱮ ᱤᱝᱨᱮᱡᱽ ᱠᱚ ᱚᱱᱟ ᱮᱞᱟᱠᱟ ᱨᱮᱱ ᱢᱟᱹᱱᱢᱤ ᱠᱚ ᱱᱟᱯᱟᱭ ᱠᱚ ᱫᱚᱦᱚ ᱞᱟᱹᱜᱤᱫ ᱛᱮ ᱠᱤᱪᱷᱩ ᱱᱟᱣᱟ ᱱᱤᱭᱚᱢ ᱠᱟᱹᱱᱩᱱ ᱠᱚ ᱵᱮᱱᱟᱣ ᱞᱮᱫᱟ᱾ ᱟᱨ ᱚᱱᱟ ᱱᱤᱭᱚᱢ ᱠᱟᱹᱱᱩᱱ ᱛᱮᱠᱤ ᱚᱱᱟ ᱮᱞᱟᱠᱟ ᱨᱮᱱ ᱢᱟᱹᱱᱢᱤ ᱱᱟᱯᱟᱭ ᱠᱚ ᱛᱟᱦᱮᱸ ᱠᱟᱱᱟ? ᱱᱤᱥᱪᱚᱭ ᱵᱟᱝ ᱠᱚ ᱛᱟᱦᱮᱸ ᱠᱟᱱᱟ᱾ ᱟᱨ ᱡᱩᱫᱤ ᱠᱚ ᱛᱟᱦᱮᱸ ᱠᱚᱜᱼᱟ, ᱮᱸᱰᱮᱠᱷᱟᱱ 1855 ᱥᱟᱞ ᱨᱮ ᱥᱤᱫᱩ ᱠᱟᱹᱱᱩᱣᱟᱜ ᱱᱮᱛᱨᱤᱛᱛᱚ ᱛᱮ ᱥᱟᱱᱛᱟᱞ ᱦᱩᱞ ᱥᱮ ᱥᱟᱶᱛᱟᱞ ᱵᱤᱫᱽᱫᱨᱳᱦᱚ ᱫᱚ ᱵᱟᱝ ᱦᱩᱭ ᱠᱚᱜᱼᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮᱵᱚᱱ ᱜᱟᱞᱢᱟᱨᱟᱣᱟ᱾ ᱟᱨᱚ ᱛᱟᱭᱚᱢ ᱫᱟᱨᱟᱢ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾